ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ SC ST ᱵᱟᱵᱚᱫ ᱛᱮᱵᱚᱱ ᱨᱚᱯᱚᱲᱟ, ᱡᱟᱦᱟᱸ ᱠᱳᱴᱟ ᱥᱤᱥᱴᱮᱢ ᱢᱮᱱᱟᱜ ᱠᱟᱜᱼᱟ, ᱨᱤᱡᱟᱨᱵᱷᱮᱥᱚᱱ ᱥᱤᱥᱴᱮᱢ ᱢᱮᱱᱟᱜ ᱠᱟᱜᱼᱟ, ᱚᱱᱟ ᱵᱟᱵᱚᱫ ᱛᱮᱵᱚᱱ ᱨᱚᱯᱚᱲᱟ᱾ ᱪᱮᱫᱟᱜ ᱥᱮ ᱯᱩᱨᱟᱹ ᱨᱤᱥᱮᱱᱴᱞᱤ ᱥᱩᱯᱨᱤᱢ ᱠᱳᱨᱴ ᱰᱤᱥᱤᱥᱚᱱᱮ ᱮᱢ ᱠᱟᱜᱼᱟᱭ, SC ST ᱦᱟᱴᱟᱜ ᱠᱟᱱᱟ, ᱢᱟᱱᱮ ᱠᱷᱚᱛᱚᱢ, ᱴᱟᱴᱟ ᱵᱟᱭ ᱵᱟᱭ᱾ SC ST ᱡᱟᱦᱟᱸ ᱨᱤᱡᱟᱨᱵᱷᱮᱥᱚᱱ ᱢᱮᱱᱟᱜᱼᱟ, ᱟᱫᱚ ᱵᱟᱝ ᱛᱟᱦᱮᱱᱟ᱾ ᱡᱟᱦᱟᱸᱭ ᱠᱚ ᱡᱩᱫᱤ ᱱᱤᱭᱩᱡᱽ ᱠᱚᱵᱚᱱ ᱧᱮᱞᱮᱜᱼᱟ, ᱴᱷᱤᱠᱟᱹ ᱫᱟᱲᱮᱭᱟᱜ ᱠᱟᱱ ᱛᱟᱵᱚᱱᱟᱯᱮ᱾ ᱟᱨ ᱡᱩᱫᱤ ᱡᱟᱦᱟᱸᱭ ᱠᱚ ᱵᱟᱝ ᱵᱚᱱ ᱧᱮᱞ ᱠᱟᱜᱼᱟ, ᱤᱧᱟᱹᱜ ᱢᱚᱪᱟ ᱠᱷᱚᱡ ᱟᱸᱡᱚᱢ ᱛᱟᱵᱚᱱ ᱯᱮ, SC ST reservation ᱠᱷᱚᱛᱚᱢᱮᱱᱟ ᱟᱨ ᱵᱟᱝ ᱯᱩᱨᱟᱹ ᱪᱟᱵᱟᱭᱮᱱᱟ, ᱵᱟᱹᱱᱩᱜᱼᱟ, ᱯᱩᱨᱟᱹ ᱠᱚ ᱡᱮᱱᱟᱨᱮᱞ ᱠᱮᱫ ᱵᱚᱱᱟ᱾ ᱚᱱᱟ ᱟᱸᱡᱚᱢ ᱛᱮ ᱦᱟᱦᱟᱲᱟ ᱜᱮ ᱵᱩᱡᱷᱟᱹᱜ ᱠᱟᱱᱟ ᱥᱟᱹᱨᱤᱜᱮ᱾ ᱡᱟᱦᱟᱸ ᱟᱵᱚ ᱵᱚᱱ, ᱡᱟᱦᱟᱸ ᱛᱤᱱ ᱚᱠᱛᱚ ᱚᱞ ᱯᱟᱲᱦᱟᱣ ᱨᱮᱦᱚᱸ ᱢᱤᱫᱴᱟᱝ SC ST category ᱛᱟᱦᱮᱱ ᱠᱟᱱ ᱛᱟᱦᱮᱸᱫ, ᱢᱤᱫᱴᱟᱝ ᱡᱚᱵ ᱠᱷᱮᱛᱨᱚ ᱨᱮ ᱡᱟᱦᱟᱸ ᱨᱮᱵᱚᱱ ᱪᱟᱹᱠᱨᱤᱭᱮᱫ ᱛᱟᱦᱮᱸᱫ, ᱚᱸᱰᱮ ᱦᱚᱸ ST ᱵᱟᱠᱷᱨᱟ ᱵᱷᱮᱜᱟᱨ ᱛᱮ ᱨᱤᱡᱟᱨᱵᱷᱮᱥᱚᱱ ᱥᱤᱴ ᱛᱟᱦᱮᱱ ᱠᱟᱱ ᱛᱟᱦᱮᱸᱫᱼᱟ᱾ ᱥᱟᱯᱳᱡᱽ ᱵᱚᱱ ᱨᱚᱯᱚᱲᱟ ᱯᱩᱞᱤᱥ ᱨᱮ, 10ᱴᱤ ᱡᱩᱫᱤ ᱡᱮᱱᱟᱨᱮᱞ, ᱢᱤᱫᱴᱟᱝ ᱛᱟᱦᱮᱱᱟ SC ST ᱵᱟᱠᱷᱨᱟ, ST ᱦᱚᱸ ᱢᱤᱫᱴᱟᱝ ᱪᱟᱱᱥ ᱠᱚ ᱧᱟᱢᱟ᱾ ᱱᱚᱜᱼᱚᱭ ᱱᱚᱝᱠᱟ ᱡᱮ ᱮᱢᱟᱱ ᱛᱮᱢᱟᱱ ᱡᱟᱭᱜᱟ ᱨᱮ SC ST ᱵᱟᱠᱷᱨᱟ ᱠᱳᱴᱟ ᱛᱟᱦᱮᱸ ᱠᱟᱱᱟ, ᱚᱱᱟ ᱟᱫᱚ ᱵᱟᱭ ᱛᱟᱦᱮᱱᱟ, ᱯᱩᱨᱟᱹ ᱠᱚ ᱠᱷᱚᱛᱚᱢ ᱩᱛᱟᱹᱨ ᱠᱮᱜᱼᱟ᱾ ᱢᱟᱱᱮ ᱰᱤᱥᱤᱥᱚᱱ ᱠᱚ ᱟᱸᱡᱚᱢ ᱦᱩᱭ ᱠᱟᱜ ᱵᱚᱱᱟ᱾ ᱛᱚ ᱟᱞᱚᱯᱮ ᱦᱟᱦᱟᱲᱟᱜ ᱛᱟᱵᱚᱱᱟ, ᱰᱤᱴᱮᱞᱥ ᱪᱮᱫ ᱠᱟᱱᱟ ᱚᱱᱟ ᱵᱟᱵᱚᱫ ᱛᱮᱵᱚᱱ ᱨᱚᱯᱚᱲᱟ᱾ ᱢᱟᱲᱟᱝ ᱠᱷᱚᱡ ᱵᱚᱱ ᱟᱸᱡᱚᱢ ᱵᱟᱲᱟ ᱠᱟᱜ ᱜᱮᱭᱟ, ᱡᱩᱫᱤ BJP ᱥᱚᱨᱠᱟᱨ ᱦᱟᱸᱜ ᱮ ᱡᱤᱛᱠᱟᱹᱨᱚᱜ ᱠᱟᱱᱟᱭ, ᱛᱚᱵᱮ ᱫᱚ ᱱᱚᱨᱮᱱᱫᱨᱚ ᱢᱳᱫᱤ ᱥᱚᱨᱠᱟᱨ ᱯᱩᱨᱟᱹ ᱦᱟᱸᱜ ᱮ ᱱᱚᱜᱼᱚ ᱱᱟ SC ST ᱡᱟᱦᱟᱸ ᱨᱤᱡᱟᱨᱵᱷᱮᱥᱚᱱ ᱦᱮᱱᱟᱜᱼᱟ, ᱚᱱᱟ ᱫᱚᱭ ᱵᱚᱱᱫ ᱜᱚᱫ ᱠᱟᱜᱼᱟᱭ᱾ ᱢᱟᱲᱟᱝ ᱠᱷᱚᱱ ᱟᱭᱢᱟ ᱜᱟᱱ ᱤᱱᱴᱟᱨᱵᱷᱤᱭᱩ ᱠᱚᱨᱮ ᱞᱟᱹᱭ ᱵᱟᱲᱟ ᱠᱟᱜᱼᱟᱭ, ᱱᱚᱜᱼᱚᱭ ᱡᱮ ᱨᱤᱡᱟᱨᱵᱷᱮᱥᱚᱱ ᱛᱟᱦᱮᱸ ᱠᱟᱛᱮ ᱟᱹᱰᱤ ᱮᱴᱠᱮᱴᱚᱬᱮᱜ ᱠᱟᱱᱟ᱾ ᱚᱠᱟ ᱞᱮᱠᱟ ᱮᱴᱠᱮᱴᱚᱬᱮᱜ ᱠᱟᱱᱟ? ᱢᱟᱱᱮ ᱡᱩᱫᱤ ᱢᱤᱫᱴᱟᱝ ᱨᱤᱡᱟᱨᱵᱷᱮᱥᱚᱱ ᱛᱮ ᱢᱤᱫᱴᱟᱝ ᱦᱚᱲᱮ ᱪᱟᱹᱠᱨᱤᱭᱮᱜᱼᱟᱭ, ᱤᱧᱡᱤᱱᱤᱭᱟᱨ ᱜᱮ ᱢᱤᱫᱴᱟᱝ ᱮ ᱪᱟᱹᱠᱨᱤ ᱠᱮᱜᱼᱟᱭ, ᱟᱨ ᱵᱤᱱᱟᱹ ᱨᱤᱡᱟᱨᱵᱷᱮᱥᱚᱱ ᱛᱮ ᱢᱤᱫᱴᱟᱝ ᱠᱷᱩᱵ ᱯᱟᱲᱦᱟᱣ ᱠᱟᱛᱮ ᱮ ᱪᱟᱹᱠᱨᱤ ᱠᱟᱜᱼᱟᱭ, ᱩᱱᱤ ᱥᱟᱞᱟᱜ ᱮ ᱥᱚᱢᱟᱱ ᱮᱱᱟᱭ᱾ ᱡᱚᱠᱷᱚᱱ ᱯᱚᱞᱚ ᱠᱚ ᱛᱮᱭᱟᱨᱚᱜ ᱠᱟᱱᱟ, ᱱᱩᱭ ᱡᱟᱦᱟᱸᱭ ᱨᱤᱡᱟᱨᱵᱷᱮᱥᱚᱱ ᱛᱮ ᱦᱮᱡ ᱠᱚᱜᱼᱟᱭ, ᱩᱱᱤ ᱴᱷᱮᱡ ᱫᱚ ᱱᱚᱞᱮᱡᱽ ᱵᱟᱝ ᱛᱟᱦᱮᱸ ᱠᱚᱜᱼᱟ, ᱡᱟᱦᱟᱸ ᱠᱷᱟᱹᱛᱤᱨ ᱯᱚᱨᱚᱵᱚᱨᱛᱤ ᱥᱚᱢᱚᱭ ᱨᱮ ᱚᱱᱟ ᱱᱚᱞᱮᱡᱽ ᱚᱸᱰᱮ ᱡᱚᱠᱷᱚᱱᱮ ᱞᱟᱜᱟᱣᱟᱭ ᱚᱱᱟ ᱯᱚᱞᱚ ᱨᱮ, ᱚᱱᱟ ᱯᱚᱞᱚ ᱫᱚ ᱞᱟᱹᱸᱫᱩᱵᱚᱜᱼᱟ ᱟᱨ ᱵᱟᱝ ᱨᱟᱹᱯᱩᱫᱚᱜᱼᱟ᱾ ᱚᱱᱟ ᱠᱮᱥ ᱨᱮ ᱩᱱᱤ ᱵᱟᱝ ᱱᱚᱞᱮᱡᱽ ᱦᱚᱲ ᱚᱸᱰᱮ ᱪᱟᱹᱠᱨᱤ ᱮᱢ ᱠᱟᱛᱮ ᱟᱵᱚ ᱟᱹᱰᱤ ᱜᱟᱱ ᱵᱚᱱ ᱵᱷᱩᱞ ᱠᱮᱜᱼᱟ᱾ ᱛᱚ ᱱᱚᱜᱼᱚ ᱱᱚᱝᱠᱟ ᱠᱟᱨᱚᱱ ᱠᱚ ᱤᱫᱤ ᱠᱟᱛᱮ ᱮ ᱞᱟᱹᱭ ᱠᱟᱜᱼᱟᱭ, SC ST ᱱᱚᱜᱼᱚᱭ ᱨᱤᱡᱟᱨᱵᱷᱮᱥᱚᱱ ᱦᱮᱱᱟᱜ, ᱱᱚᱣᱟ ᱫᱚ ᱠᱷᱚᱛᱚᱢ ᱜᱮ ᱫᱚᱨᱠᱟᱨᱚᱜ ᱠᱟᱱᱟ, ᱦᱟᱴᱟᱣ ᱜᱮ ᱫᱚᱨᱠᱟᱨᱚᱜ ᱠᱟᱱᱟ᱾ ᱟᱫᱚ ᱚᱱᱟ ᱠᱮᱥ ᱨᱮ ᱤᱧ ᱦᱚᱸ ᱢᱤᱫᱴᱟᱝ ᱠᱟᱛᱷᱟᱧ ᱞᱟᱹᱭᱟ, ᱡᱚᱠᱷᱚᱱ ᱢᱤᱫᱴᱟᱝ ᱮ ᱛᱟᱦᱮᱱ ᱠᱟᱱᱟᱭ ᱨᱤᱡᱟᱨᱵᱷ ᱵᱟᱞᱟ ᱟᱨ ᱱᱚᱴᱤ ᱠᱚ ᱛᱟᱦᱮᱱ ᱠᱟᱱᱟ ᱵᱟᱝ ᱨᱤᱡᱟᱨᱵᱷ ᱵᱟᱞᱟ, ᱩᱱᱠᱩᱣᱟᱜ ᱢᱟ ᱱᱚᱞᱮᱡᱽ ᱢᱮᱱᱟᱜ ᱜᱮᱭᱟ ᱥᱮ᱾ ᱡᱩᱫᱤ ᱯᱚᱞᱚ ᱨᱟᱹᱯᱩᱫᱚᱜᱼᱟ, ᱛᱚᱵᱮ ᱚᱸᱰᱮ ᱫᱚ ᱟᱭᱰᱤᱭᱟ ᱫᱚ ᱩᱱᱤ ᱢᱤᱫ ᱦᱚᱲᱟᱜ ᱡᱟᱹᱥᱛᱤ ᱞᱟᱜᱟᱣ ᱠᱚᱜᱼᱟ ᱥᱮ ᱩᱱᱠᱩ ᱱᱚ ᱞᱚᱠᱟᱜ ᱡᱟᱹᱥᱛᱤ ᱞᱟᱜᱟᱣ ᱠᱚᱜᱼᱟ? ᱩᱱᱠᱩ ᱱᱚ ᱞᱚᱠᱟᱜ ᱜᱮ ᱡᱟᱹᱥᱛᱤ ᱞᱟᱜᱟᱣ ᱠᱚᱜᱼᱟ᱾ ᱛᱚᱵᱮ ᱫᱚ ᱵᱷᱩᱞ ᱫᱚ ᱚᱠᱚᱭᱟᱜ? ᱡᱟᱦᱟᱸᱭ ᱚᱸᱰᱮ ᱚᱞᱨᱮᱰᱤ ᱴᱮᱞᱮᱱᱴ ᱦᱚᱲ ᱛᱟᱠᱚ ᱛᱟᱦᱮᱸ ᱠᱟᱱᱟ, ᱱᱚ ᱞᱩᱠ ᱡᱟᱦᱟᱸᱭ ᱢᱤᱫ ᱥᱮᱱ ᱨᱮᱠᱚ ᱛᱟᱦᱮᱸ ᱠᱟᱱᱟ, ᱩᱱᱠᱩᱣᱟᱜ ᱵᱷᱩᱞ ᱠᱟᱱᱟ᱾ ᱱᱩᱭ ᱢᱤᱫ ᱦᱚᱲ ᱫᱚ ᱚᱸᱰᱮ ᱫᱚ ᱪᱮᱫ ᱦᱚᱸ ᱵᱟᱝᱟ, ᱩᱱᱤ ᱫᱚ ᱦᱟᱱᱟ ᱟᱹᱜᱩᱭ ᱢᱮ, ᱱᱟᱣᱟ ᱟᱹᱜᱩᱭ ᱢᱮ, ᱚᱱᱮ ᱚᱱᱟ ᱠᱚᱜᱮ ᱠᱚ ᱵᱷᱮᱡᱟᱭ ᱠᱟᱱᱟ᱾ ᱟᱨ ᱵᱟᱠᱷᱟᱡ ᱫᱚ ᱫᱩ ᱚᱯᱷᱤᱥ ᱠᱷᱚᱡ ᱚᱱᱟ ᱠᱷᱟᱛᱟ ᱯᱚᱛᱚᱨ ᱠᱟᱹᱢᱤᱭ ᱢᱮ᱾ ᱩᱱᱤ ᱫᱚ ᱢᱟᱨᱟᱝ ᱢᱟᱨᱟᱝ ᱠᱟᱹᱢᱤ ᱠᱚᱫᱚ ᱵᱟᱠᱚ ᱢᱮᱛᱟᱭᱟ, ᱵᱟᱠᱷᱟᱡ ᱫᱚ ᱥᱤᱛᱩᱝ ᱨᱮᱠᱚ ᱢᱮᱛᱟᱭᱟ, "ᱫᱩ ᱩᱱᱠᱩ ᱪᱮᱠ ᱠᱚᱢ ᱠᱟᱹᱢᱤᱭᱮᱫᱼᱟ ᱠᱚ ᱥᱮ ᱵᱟᱝᱟ?" ᱱᱚᱜᱼᱚᱭ ᱱᱚᱝᱠᱟᱱᱟᱜ ᱠᱚ ᱵᱷᱮᱡᱟᱭᱟ᱾ ᱩᱱᱤ ᱫᱚ ᱟᱡᱟᱜ ᱟᱭᱰᱤᱭᱟ ᱞᱟᱜᱟᱣ ᱠᱟᱛᱮ ᱫᱚ ᱚᱸᱰᱮ ᱯᱚᱞᱚ ᱫᱚ ᱵᱟᱝ ᱛᱮᱭᱟᱨᱚᱜᱼᱟ, ᱟᱭᱰᱤᱭᱟ ᱫᱚ ᱱᱩᱠᱩ ᱠᱚ ᱞᱟᱜᱟᱣᱟ᱾ ᱢᱮᱱᱠᱷᱟᱱ 10 ᱡᱚᱠᱷᱟ ᱫᱚᱠᱚ ᱞᱟᱹᱭᱟ, "ᱩᱱᱤ ᱩᱱᱤ ᱜᱮ ᱞᱟᱜᱟᱣ ᱞᱮᱫᱟᱭ, ᱩᱱᱤ ᱡᱚ ᱠᱩᱴᱟᱹ ᱛᱮ ᱚᱠᱚᱭ ᱪᱟᱹᱠᱨᱤ ᱯᱮ ᱮᱢᱟᱫᱮ ᱛᱟᱦᱮᱸᱫ?" ᱱᱚᱣᱟ ᱫᱚ ᱮᱠᱫᱚᱢ ᱵᱷᱩᱞ ᱠᱟᱛᱷᱟ ᱠᱟᱱᱟ᱾ ᱛᱚ ᱡᱟᱦᱟᱸ ᱠᱟᱱ ᱜᱮ, ᱛᱚ ᱚᱱᱮ ᱚᱱᱟ ᱠᱚ ᱠᱟᱨᱚᱱ ᱤᱫᱤ ᱠᱟᱛᱮᱫ ᱦᱟᱸᱜ ᱱᱚᱨᱮᱱᱫᱨᱚ ᱢᱳᱫᱤ ᱞᱟᱹᱭᱮᱫ ᱛᱟᱦᱮᱸᱫ ᱟᱭ ᱢᱟᱲᱟᱝ ᱡᱮ ᱠᱩᱴᱟ ᱫᱚᱵᱚᱱ ᱵᱚᱱᱫᱟ, ᱠᱩᱴᱟ ᱫᱚ ᱦᱟᱴᱟᱜᱼᱟ, ᱪᱮᱫᱟᱜ ᱥᱮ ᱨᱤᱡᱟᱨᱵᱷᱮᱥᱚᱱ ᱛᱟᱦᱮᱱ ᱠᱟᱱ ᱠᱷᱟᱹᱛᱤᱨ ᱟᱭᱢᱟ ᱜᱟᱱ ᱡᱟᱦᱟᱸᱭ ᱠᱚᱠᱚ ᱯᱚᱨᱤᱥᱨᱚᱢ ᱠᱟᱜᱼᱟ, ᱩᱱᱠᱩ ᱵᱟᱫ ᱠᱚ ᱛᱟᱦᱮᱱ ᱠᱟᱱᱟ, ᱟᱨ ᱡᱟᱦᱟᱸᱭ ᱵᱟᱠᱚ ᱯᱚᱨᱤᱥᱨᱚᱢᱮᱫᱼᱟ, ᱩᱱᱠᱩ ᱠᱩᱴᱟ ᱛᱮ ᱯᱩᱨᱟᱹ ᱠᱚ ᱪᱟᱹᱠᱨᱤᱭᱮᱫᱼᱟ᱾ ᱚᱱᱟ ᱠᱷᱟᱹᱛᱤᱨ ᱱᱤᱛᱚᱜ ᱵᱤᱡᱮᱯᱤ ᱥᱚᱨᱠᱟᱨ ᱚᱱᱟᱜᱮ ᱦᱩᱭ ᱤᱫᱤᱭᱮᱱᱟ, ᱟᱨ ᱥᱩᱯᱨᱤᱢ ᱠᱳᱨᱴ ᱰᱤᱥᱤᱥᱚᱱᱮ ᱮᱢ ᱠᱟᱜᱼᱟᱭ, ᱮᱥᱥᱤ ᱮᱥᱴᱤ ᱠᱩᱴᱟ ᱯᱩᱨᱟᱹ ᱵᱚᱱᱫᱚᱜ ᱠᱟᱱᱟ᱾ ᱟᱫᱚ ᱱᱮᱜᱼᱮ ᱱᱤᱱᱟᱹᱜ ᱠᱟᱛᱷᱟ ᱠᱚ ᱞᱟᱹᱭ ᱠᱮᱜᱼᱟ, ᱯᱩᱨᱟᱹ ᱫᱚ ᱟᱹᱣᱨᱤ ᱵᱚᱱᱫᱚᱜᱼᱟ, ᱱᱟᱥᱮᱱᱟᱜ ᱫᱚ ᱦᱟᱸᱜ ᱢᱮᱱᱟᱜ ᱠᱟᱜ ᱜᱮᱭᱟ᱾ ᱰᱤᱵᱷᱟᱭᱤᱰ ᱠᱟᱜ ᱠᱚᱣᱟ ᱠᱚ᱾ ᱰᱤᱵᱷᱟᱭᱤᱰ ᱢᱮᱱᱫᱚ ᱠᱨᱤᱢᱤ ᱞᱮᱭᱟᱨ ᱡᱟᱦᱟᱸ ᱠᱚ ᱢᱮᱛᱟᱜ ᱠᱟᱱᱟ ᱤᱝᱞᱤᱥ ᱛᱮ, ᱚᱱᱮ ᱚᱱᱠᱟᱱ ᱣᱟᱨᱰ ᱢᱤᱫᱴᱟᱝ ᱚᱸᱰᱮ ᱠᱚ ᱞᱟᱜᱟᱣ ᱠᱟᱜᱼᱟ᱾ ᱠᱨᱤᱢᱤ ᱞᱮᱭᱟᱨ ᱢᱟᱱᱮ ᱫᱚ ᱵᱷᱟᱜᱽ ᱵᱷᱟᱜᱽ ᱠᱚᱣᱟ ᱠᱚ᱾ ᱮᱥᱥᱤ, ᱮᱥᱴᱤ ᱡᱟᱦᱟᱸ ᱛᱤᱱᱟᱹᱜ ᱜᱮ ᱢᱮᱱᱟᱜ ᱵᱚᱱᱟ, ᱱᱤᱛᱚᱜ ᱠᱚ ᱵᱷᱟᱜᱽ ᱠᱚᱣᱟ, ᱢᱟᱱᱮ ᱠᱩᱴᱟᱹ ᱵᱷᱤᱛᱤᱨ ᱨᱮ ᱠᱩᱴᱟᱹ᱾ ᱡᱟᱦᱟᱸ ᱟᱵᱚ ᱮᱥᱴᱤ ᱠᱩᱴᱟᱹ ᱛᱮ ᱢᱤᱫᱴᱟᱝ ᱵᱚᱱ ᱪᱟᱹᱠᱨᱤᱜᱼᱟ, ᱢᱤᱫ ᱦᱚᱲ ᱟᱨᱢᱤ ᱜᱮ, ᱟᱨᱢᱤ ᱯᱳᱥᱴ ᱩᱰᱩᱠᱮᱱᱟ 50ᱴᱤ, ᱚᱸᱰᱮ ᱠᱷᱚᱡ ᱮᱥᱴᱤᱭᱟᱜ ᱢᱮᱱᱟᱜ ᱠᱟᱜᱼᱟ ᱢᱚᱬᱮ ᱜᱚᱴᱟᱝ᱾ ᱛᱚ ᱚᱠᱚᱭ ᱮᱥᱴᱤ ᱚᱱᱟ ᱪᱟᱹᱠᱨᱤ ᱠᱚ ᱧᱟᱢᱟ, ᱚᱠᱟ ᱞᱮᱠᱟᱱ ᱮᱥᱴᱤ ᱚᱱᱟ ᱪᱟᱹᱠᱨᱤ ᱠᱚ ᱧᱟᱢᱟ? ᱛᱚ ᱠᱩᱴᱟᱹ ᱵᱷᱤᱛᱤᱨ ᱨᱮ ᱠᱩᱴᱟᱹ᱾ ᱛᱚ ᱮᱥᱴᱤ ᱡᱟᱦᱟᱸᱭ ᱠᱚ ᱠᱨᱤᱢᱤ ᱞᱮᱭᱟᱨ, ᱡᱟᱦᱟᱸ ᱡᱮ ᱦᱟᱸᱜ ᱱᱤᱛ ᱠᱚ ᱞᱟᱹᱭᱮᱫ ᱫᱚ ᱠᱨᱤᱢᱤ ᱞᱮᱭᱟᱨ ᱢᱮᱱ ᱫᱚᱠᱚ ᱵᱷᱟᱜᱽ ᱠᱚᱣᱟ, ᱡᱟᱦᱟᱸᱭ ᱠᱚ ᱚᱱᱟ ᱟᱹᱣᱨᱤ ᱠᱚ ᱞᱟᱹᱭᱟ, ᱰᱤᱴᱮᱞᱥ ᱟᱹᱣᱨᱤ ᱠᱚ ᱞᱟᱹᱭᱟ ᱡᱮ ᱱᱤᱱᱟᱹᱜ ᱴᱟᱠᱟ ᱤᱱᱠᱚᱢ ᱛᱟᱦᱮᱸ ᱫᱚᱨᱠᱟᱨ, ᱱᱤᱱᱟᱹᱜ ᱴᱟᱠᱟ ᱠᱷᱚᱡ ᱡᱩᱫᱤ ᱵᱟᱹᱲᱛᱤ ᱚᱠᱚᱭ ᱠᱚ ᱤᱱᱠᱚᱢᱮᱜᱼᱟ, ᱩᱱᱠᱩ ᱫᱚ ᱠᱩᱴᱟ, ᱢᱟᱱᱮ ᱮᱥᱴᱤ ᱠᱳᱴᱟ ᱛᱮᱫᱚ ᱵᱟᱠᱚ ᱪᱟᱞᱟᱜᱼᱟ᱾ ᱩᱱᱠᱩ ᱫᱚ ᱨᱤᱡᱟᱨᱵᱷᱮᱥᱚᱱ ᱨᱮᱱᱟᱜ ᱯᱷᱟᱭᱫᱟ ᱫᱚ ᱵᱟᱠᱚ ᱦᱟᱛᱟᱣᱟ᱾ ᱦᱚᱸ, ᱮᱴᱟᱜ ᱠᱮᱥ ᱠᱚᱨᱮ ᱚᱠᱟ ᱠᱚᱨᱮ ᱚᱱᱟ ᱫᱚ ᱠᱚ ᱦᱟᱛᱟᱣ ᱫᱟᱲᱮᱭᱟᱜᱼᱟ, ᱢᱮᱱᱠᱷᱟᱱ ᱪᱟᱹᱠᱨᱤ ᱠᱷᱮᱛᱨᱚ ᱨᱮᱫᱚ ᱚᱱᱟ ᱫᱚ ᱵᱟᱠᱚ ᱦᱟᱛᱟᱣ ᱫᱟᱲᱮᱭᱟᱜᱼᱟ᱾ ᱡᱟᱦᱟᱸᱭ ᱤᱱᱟᱹᱜ ᱤᱱᱠᱚᱢ ᱠᱷᱚᱡ ᱞᱟᱛᱟᱨ ᱛᱟᱦᱮᱱᱟ, ᱥᱟᱯᱳᱡᱽ ᱤᱧᱤᱧ ᱞᱟᱹᱭᱟ 5 ᱞᱟᱠᱷ, 5 ᱞᱟᱠᱷ ᱠᱷᱚᱡ ᱚᱠᱚᱭ ᱵᱟᱹᱲᱛᱤ ᱠᱚ ᱤᱱᱠᱚᱢᱮᱜᱼᱟ ᱡᱟᱦᱟᱸᱭ ᱮᱥᱴᱤ, ᱩᱱᱠᱩ ᱫᱚ ᱮᱥᱴᱤ ᱱᱚᱜᱼᱚᱭ ᱡᱮ ᱪᱟᱹᱠᱨᱤ ᱠᱷᱮᱛᱨᱚ ᱨᱮ ᱡᱟᱦᱟᱸ ᱠᱳᱴᱟ ᱧᱟᱢᱚᱜ ᱠᱟᱱᱟ, ᱚᱱᱟ ᱫᱚ ᱩᱱᱠᱩ ᱦᱚᱠᱫᱟᱨ ᱵᱟᱠᱚ ᱦᱩᱭ ᱫᱟᱲᱮᱭᱟᱜᱼᱟ᱾ ᱟᱨ ᱡᱟᱦᱟᱸᱭ 5 ᱞᱟᱠᱷ ᱠᱷᱚᱡ ᱠᱚᱢ ᱠᱚ ᱧᱟᱢᱮᱜᱼᱟ ᱴᱟᱠᱟ, ᱩᱱᱠᱩ ᱢᱟᱱᱮ ᱵᱚᱨᱥᱚ ᱠᱚ ᱤᱱᱠᱚᱢ, ᱩᱱᱠᱩ ᱫᱚ ᱚᱱᱟ ᱨᱮᱱ ᱦᱚᱠᱫᱟᱨ ᱠᱚ ᱦᱩᱭ ᱫᱟᱲᱮᱭᱟᱜᱼᱟ᱾ ᱟᱫᱚ ᱢᱤᱫᱴᱮᱱ ᱮᱠᱡᱟᱢᱯᱚᱞ ᱤᱧ ᱞᱟᱹᱭ ᱠᱮᱜᱼᱟ, 5 ᱞᱟᱠᱷ ᱠᱚ ᱫᱚᱦᱚᱭᱟ ᱥᱮ 1 ᱞᱟᱠᱷ ᱠᱚ ᱫᱚᱦᱚᱭᱟ ᱥᱮ 50,000 ᱠᱚ ᱫᱚᱦᱚᱭᱟ, ᱳᱵᱤᱥᱤᱭᱟᱜ ᱢᱮᱱᱟᱜ ᱠᱟᱜᱼᱟ 15 ᱞᱟᱠᱷ ᱠᱷᱚᱡ ᱪᱮᱛᱟᱱ ᱡᱟᱦᱟᱸᱭ ᱠᱚ ᱤᱱᱠᱚᱢᱮᱜᱼᱟ, ᱩᱱᱠᱩ ᱫᱚ ᱳᱵᱤᱥᱤ ᱨᱮᱱᱟᱜ ᱠᱳᱴᱟ ᱫᱚ ᱵᱟᱠᱚ ᱧᱟᱢ ᱫᱟᱲᱮᱭᱟᱜᱼᱟ᱾ 15 ᱞᱟᱠᱷ ᱠᱷᱚᱱ ᱚᱠᱚᱭ ᱠᱚᱢ ᱠᱚ ᱤᱱᱠᱚᱢᱮᱜᱼᱟ ᱵᱚᱨᱥᱚ ᱠᱚ, ᱩᱱᱠᱩ ᱫᱚ OBC ᱨᱮᱱᱟᱜ ᱠᱳᱴᱟ ᱛᱮᱠᱚ ᱪᱟᱞᱟᱜ ᱠᱟᱱᱟ᱾ ᱛᱚ ᱚᱱᱠᱟ ᱜᱮ ST ᱱᱤᱛᱚᱜ ᱠᱚ ᱚᱱᱠᱟ ᱠᱚ ᱵᱷᱟᱜᱽ ᱵᱷᱟᱜᱽ ᱠᱚᱣᱟ᱾ ᱢᱤᱫ ᱥᱮᱱ ᱛᱮᱵᱚᱱ ᱧᱮᱞ ᱠᱷᱟᱱ ᱫᱚ ᱟᱹᱰᱤ ᱟᱹᱲᱤᱥ ᱵᱩᱡᱷᱟᱹᱜ ᱠᱟᱱᱟ, ST ᱠᱳᱴᱟ ᱠᱚ ᱨᱟᱠᱟᱵᱮᱜᱼᱟ, ᱟᱨᱦᱚᱸ ᱠᱚ ᱵᱷᱟᱜᱮᱫ ᱠᱚᱣᱟ, ᱵᱷᱟᱜᱽ ᱵᱷᱟᱜᱮᱫ ᱵᱚᱱᱟ ᱠᱚ᱾ ᱚᱱᱠᱟ ᱩᱭᱦᱟᱹᱨ ᱛᱮᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱟᱹᱲᱤᱥ ᱵᱩᱡᱷᱟᱹᱜ ᱠᱟᱱᱟ᱾ ᱯᱩᱨᱟᱹ ᱱᱩᱠᱩ ᱥᱚᱨᱠᱟᱨ ᱜᱨᱩᱯ ᱯᱩᱨᱟᱹ ᱨᱚᱦᱮᱫ ᱥᱟᱱᱟ ᱠᱟᱱᱟ, ᱨᱟᱹᱜᱤ ᱵᱩᱡᱷᱟᱹᱜ ᱠᱟᱱᱟ, ST ᱠᱳᱴᱟ ᱠᱚ ᱵᱚᱱᱫᱟ᱾ ᱢᱮᱱᱠᱷᱟᱱ ᱟᱨ ᱢᱤᱫ ᱯᱟᱥᱴᱟ ᱛᱮ ᱡᱩᱫᱤ ᱵᱚᱱ ᱪᱤᱱᱛᱟᱹᱭᱟ, ᱱᱚᱣᱟ ᱫᱚ ᱟᱹᱰᱤ ᱵᱷᱟᱹᱜᱤ ᱠᱚ ᱠᱟᱹᱢᱤᱭᱮᱫᱼᱟ᱾ ᱟᱹᱰᱤ ᱵᱷᱟᱹᱜᱤ ᱫᱚ ᱚᱠᱟ ᱞᱮᱠᱟ, ᱚᱱᱟ ᱦᱚᱸᱵᱚᱱ ᱨᱚᱯᱚᱲᱟ᱾ ᱟᱹᱰᱤ ᱵᱷᱟᱹᱜᱤ ᱫᱚ ᱱᱚᱝᱠᱟ, ᱱᱤᱛᱚᱜ ST ᱠᱚ ᱵᱷᱟᱜᱽ ᱠᱚᱣᱟ, ᱠᱨᱤᱢᱤ ᱞᱮᱭᱟᱨ ᱠᱚᱣᱟ ᱠᱚ᱾ ST ᱠᱚ ᱵᱷᱟᱜᱽ ᱠᱚᱣᱟ ᱢᱮᱱᱫᱚ ᱞᱤᱢᱤᱴ ᱦᱟᱸᱜ ᱢᱤᱫᱴᱟᱝ ᱠᱚ ᱫᱚᱦᱚᱭᱟ, ᱱᱤᱱᱟᱹᱜ ᱴᱟᱠᱟ ᱠᱷᱚᱱ ᱵᱟᱹᱲᱛᱤ ᱤᱱᱠᱚᱢ ᱵᱟᱞᱟ ᱫᱚ ᱩᱱᱠᱩ ᱫᱚ ST ᱠᱳᱴᱟ ᱨᱮ ᱚᱱᱛᱚᱨᱵᱷᱩᱠᱛᱚ ᱫᱚ ᱵᱟᱝᱟ᱾ ᱧᱮᱞ ᱛᱟᱵᱚᱱ ᱯᱮ, ᱟᱵᱚ ᱢᱤᱫᱴᱟᱝ ᱪᱟᱹᱠᱨᱤ ᱩᱰᱩᱠᱮᱱᱟ, ᱥᱟᱯᱳᱡᱽ ᱪᱟᱹᱠᱨᱤ ᱩᱰᱩᱠᱮᱱᱟ, ᱢᱟᱨᱟᱝ ᱧᱚᱜ ᱪᱟᱹᱠᱨᱤ, ᱢᱟᱨᱟᱝ ᱧᱚᱜ ᱪᱟᱹᱠᱨᱤ ᱢᱮᱱᱫᱚ ᱚᱠᱟ ᱵᱚᱱ ᱞᱟᱹᱭᱟ ᱢᱟᱨᱟᱝ ᱧᱚᱜ, ᱢᱤᱫᱴᱟᱝ JE post ᱜᱮ ᱚᱰᱚᱠᱮᱱᱟ, ᱢᱤᱫ ᱦᱚᱲᱮ ᱰᱤᱯᱞᱳᱢᱟ ᱠᱟᱜᱼᱟᱭ, JE post ᱚᱰᱚᱠᱮᱱᱟ᱾ ᱟᱪᱪᱷᱟ, JE post ᱚᱰᱚᱠᱮᱱᱟ, ᱢᱤᱫᱴᱟᱝ ᱠᱤᱥᱟᱹᱬ ᱚᱲᱟᱜ ᱨᱤᱱᱤᱡ ᱜᱤᱫᱽᱨᱟᱹ, ᱥᱟᱱᱛᱟᱲ ᱜᱤᱫᱽᱨᱟᱹ ᱜᱮ, ᱡᱟᱦᱟᱸᱭ ᱟᱡ ᱵᱟᱵᱟ ᱚᱞᱨᱮᱰᱤ ᱢᱤᱫᱴᱟᱝ ᱟᱨᱢᱤ ᱛᱟᱦᱮᱸ ᱠᱟᱱᱟᱭ, ᱩᱱᱤ ᱟᱨᱢᱤ ᱦᱚᱯᱚᱱ, ᱩᱱᱤ ᱦᱚᱸ ᱰᱤᱯᱞᱳᱢᱟ ᱠᱟᱜᱼᱟᱭ᱾ ᱢᱤᱫᱴᱟᱝ ᱨᱮᱸᱜᱮᱡ ᱚᱲᱟᱜ ᱨᱤᱱᱤᱡ ᱜᱤᱫᱽᱨᱟᱹ, ᱡᱟᱦᱟᱸᱭ ᱟᱡ ᱵᱟᱵᱟ ᱫᱚ ᱪᱟᱥᱵᱟᱥ ᱛᱮ ᱟᱹᱥᱩᱞᱚᱜ ᱠᱟᱱᱟᱭ, ᱢᱟᱱᱮ ᱚᱱᱠᱟᱱ ᱚᱲᱟᱜ ᱨᱤᱱᱤᱡ ᱜᱤᱫᱽᱨᱟᱹ ᱡᱟᱦᱟᱸᱭᱟᱜ ᱤᱱᱠᱚᱢ ᱦᱩᱭᱩᱜ ᱠᱟᱱᱟ 50,000 ᱵᱚᱨᱥᱚ ᱠᱚ, ᱟᱨ ᱱᱩᱠᱩ ᱠᱤᱥᱟᱹᱬ ᱚᱲᱟᱜ ᱨᱮᱱᱟᱜ ᱤᱱᱠᱚᱢ ᱦᱩᱭᱩᱜ ᱠᱟᱱᱟ ᱵᱚᱨᱥᱚ ᱠᱚ 15 ᱞᱟᱠᱷ ᱴᱟᱠᱟ᱾ ᱛᱚᱵᱮ ᱫᱚ 15 ᱞᱟᱠᱷ ᱚᱲᱟᱜ ᱨᱤᱱᱤᱡ ᱯᱷᱮᱢᱤᱞᱤ ᱨᱤᱱᱤᱡ ᱜᱤᱫᱽᱨᱟᱹ ᱰᱤᱯᱞᱳᱢᱟᱭ ᱠᱚᱨᱟᱣᱮᱫᱼᱟᱭ, ᱩᱱᱤᱭᱟᱜ ᱡᱟᱦᱟᱸ ᱛᱤᱱᱟᱹᱜ ᱱᱚᱞᱮᱡᱽ ᱛᱟᱦᱮᱸ ᱠᱚᱜᱼᱟ ᱟᱨ 50,000 ᱵᱚᱨᱥᱚ ᱠᱚ ᱤᱱᱠᱚᱢ ᱛᱟᱦᱮᱸ ᱠᱚᱜᱼᱟ ᱡᱟᱦᱟᱸᱭ ᱨᱮᱸᱜᱮᱡ ᱚᱲᱟᱜ ᱨᱤᱱᱤᱡ ᱜᱤᱫᱽᱨᱟᱹ, ᱩᱱᱤ ᱦᱚᱸᱭ ᱰᱤᱯᱞᱳᱢᱟ ᱠᱟᱜᱼᱟᱭ, ᱩᱱᱤᱭᱟᱜ ᱱᱚᱞᱮᱡᱽ ᱵᱟᱱᱟ ᱦᱚᱲ ᱡᱩᱫᱤ ᱵᱚᱱ ᱥᱚᱢᱟᱱ ᱠᱤᱱᱟ, ᱱᱩᱭᱟᱜ ᱱᱚᱞᱮᱡᱽ ᱫᱚ ᱠᱚᱢᱚᱜ ᱜᱮᱭᱟ᱾ ᱩᱱᱤ ᱨᱮᱸᱜᱮᱡ ᱚᱲᱟᱜ ᱨᱤᱱᱤᱡ ᱡᱟᱦᱟᱸᱭ ᱜᱤᱫᱽᱨᱟᱹ, ᱩᱱᱤᱭᱟᱜ ᱱᱚᱞᱮᱡᱽ ᱫᱚ ᱠᱚᱢᱚᱜ ᱜᱮᱭᱟ ᱱᱩᱭ ᱠᱤᱥᱟᱹᱬ ᱚᱲᱟᱜ ᱨᱤᱱᱤᱡ ᱜᱤᱫᱽᱨᱟᱹ ᱠᱷᱚᱡ ᱫᱚ᱾ ᱪᱮᱫᱟᱜ ᱥᱮ ᱱᱩᱭ ᱫᱚ ᱛᱤᱥᱚᱜ ᱛᱟᱞᱟᱨᱮ ᱵᱟᱹᱫᱽ ᱠᱟᱹᱢᱤ ᱪᱟᱞᱟᱣ ᱠᱚᱜᱼᱟᱭ, ᱛᱤᱥ ᱛᱟᱨ ᱦᱩᱲᱩ ᱦᱩᱲᱩᱝ ᱮ ᱪᱟᱞᱟᱣ ᱠᱚᱜᱼᱟᱭ, ᱛᱤᱥ ᱛᱟᱨ ᱦᱟᱸᱰᱮ ᱵᱟᱯᱞᱟ ᱮᱱᱮᱡ ᱦᱚᱸ ᱟᱭᱳ ᱵᱟᱵᱟ ᱵᱚᱫᱚᱞ ᱛᱮ ᱦᱟᱸᱰᱮ ᱜᱤᱨᱟᱹ ᱤᱫᱤ ᱦᱚᱴᱚᱭ ᱪᱟᱞᱟᱣ ᱠᱚᱜᱼᱟᱭ, ᱠᱤᱢᱵᱟ ᱡᱟᱦᱟᱸ ᱨᱮᱠᱚ ᱦᱚᱦᱚ ᱠᱟᱠᱚᱣᱟ ᱚᱸᱰᱮ ᱪᱟᱞᱟᱣ ᱠᱚᱜᱼᱟᱭ᱾ ᱟᱭᱢᱟ ᱜᱟᱱ ᱠᱟᱹᱢᱤ, ᱟᱹᱛᱩ ᱫᱤᱥᱚᱢ ᱨᱮᱱᱟᱜ ᱠᱟᱹᱢᱤ ᱠᱚ ᱠᱚᱨᱟᱣ ᱠᱚᱨᱟᱣ ᱛᱮ ᱩᱱᱤ ᱫᱚ ᱠᱞᱟᱥ ᱠᱚ ᱮᱴᱮᱱᱰ ᱠᱟᱛᱮᱫ ᱤᱱᱠᱟᱹ ᱡᱟᱦᱩ ᱰᱤᱯᱞᱳᱢᱟ ᱥᱟᱨᱴᱤᱯᱷᱤᱠᱮᱴ ᱮ ᱦᱟᱥᱚᱞ ᱠᱟᱜᱼᱟᱭ᱾ ᱟᱨ ᱱᱟᱹᱭ ᱫᱚ ᱠᱳᱪᱤᱝ ᱯᱷᱳᱪᱤᱝ ᱠᱟᱛᱮᱫ ᱫᱩᱱᱤᱭᱟᱹ ᱯᱟᱲᱦᱟᱣ ᱟᱛᱮᱫ ᱩᱱᱤ ᱦᱚᱸ ᱰᱤᱯᱞᱳᱢᱟ ᱥᱟᱨᱴᱤᱯᱷᱤᱠᱮᱴ ᱮ ᱦᱟᱥᱚᱞ ᱠᱟᱜᱼᱟᱭ᱾ ᱡᱚᱠᱷᱚᱱ ᱚᱸᱰᱮ ᱠᱤᱱ ᱠᱚᱱᱴᱮᱥᱴ ᱮᱜᱼᱟ, ᱤᱱᱟᱹ ᱢᱤᱫᱴᱟᱝ ᱥᱤᱴ ᱵᱟᱠᱷᱨᱟ, ST seat ᱢᱤᱫᱴᱟᱝ ᱦᱮᱱᱟᱜᱼᱟ, ᱛᱚᱵᱮ ᱫᱚ ᱩᱱᱤ ᱠᱤᱥᱟᱹᱬ ᱚᱲᱟᱜ ᱨᱤᱱᱤᱡ ᱜᱤᱫᱽᱨᱟᱹ ᱜᱮ ᱚᱱᱟ ᱥᱤᱴ ᱫᱚᱭ ᱧᱟᱢᱟᱭ᱾ ᱛᱟ ᱢᱟᱱᱮ ᱱᱚᱰᱮ ᱥᱤᱫᱷᱟᱹ ᱡᱩᱫᱤ ᱵᱚᱱ ᱧᱮᱞᱟ, ᱟᱡ ᱵᱟᱵᱟ ᱟᱨᱢᱤ ᱛᱟᱦᱮᱸ ᱠᱟᱱᱟᱭ᱾ ᱟᱯᱮ ᱧᱮᱞ ᱯᱮ, ᱮᱠᱡᱟᱢᱯᱚᱞ ᱧᱮᱞ ᱯᱮ, ᱴᱷᱤᱠᱟᱹ ᱫᱟᱲᱮᱭᱟᱜᱼᱟ ᱯᱮ᱾ ᱡᱟᱦᱟᱸ ᱟᱹᱛᱩ ᱠᱚᱨᱮ ᱪᱟᱹᱠᱨᱤ ᱦᱚᱲ ᱢᱮᱱᱟᱜ ᱠᱚᱣᱟ, ᱩᱱᱠᱩ ᱫᱚ ᱵᱟᱵᱟ ᱛᱮᱫ ᱪᱟᱹᱠᱨᱤ, ᱦᱚᱯᱚᱱ ᱛᱮᱫ ᱦᱚᱸᱠᱚ ᱪᱟᱹᱠᱨᱤᱭᱮᱜᱼᱟ, ᱩᱱᱠᱩ ᱨᱤᱱ ᱦᱚᱯᱚᱱ ᱦᱚᱸᱠᱚ ᱪᱟᱹᱠᱨᱤᱭᱮᱜᱼᱟ᱾ ᱪᱤᱠᱟᱹᱛᱮ ᱟᱠᱚ ᱫᱚ ᱡᱷᱚᱛᱚ ᱠᱚ ᱪᱟᱹᱠᱨᱤᱭᱮᱜᱼᱟ? ᱟᱨ ᱡᱟᱦᱟᱸᱭ ᱟᱵᱚ ᱨᱮᱸᱜᱮᱡ ᱯᱷᱮᱢᱤᱞᱤ ᱢᱮᱱᱟᱜ ᱠᱚᱣᱟ, ᱟᱡ ᱵᱟᱵᱟᱭ ᱪᱟᱥᱮᱫ ᱛᱟᱦᱮᱸᱫ, ᱦᱚᱯᱚᱱ ᱛᱮᱫ ᱦᱚᱸᱭ ᱪᱟᱥᱮᱫᱼᱟ, ᱩᱱᱤ ᱜᱨᱮᱡᱩᱭᱮᱥᱚᱱ ᱠᱚᱢᱯᱞᱤᱴ ᱦᱚᱪᱚᱱᱟ, ᱩᱱᱤ ᱰᱤᱯᱞᱳᱢᱟ ᱠᱚᱢᱯᱞᱤᱴ ᱦᱚᱪᱚᱱᱟ, ᱵᱤᱴᱮᱠ ᱠᱚᱢᱯᱞᱤᱴ ᱦᱚᱪᱚᱱᱟ᱾ ᱵᱤᱴᱮᱠ ᱵᱟᱞᱟ ᱢᱟ ᱤᱧ ᱥᱟᱢᱱᱟ ᱨᱮ ᱢᱤᱱᱟᱹᱧᱟ, ᱤᱧ ᱵᱤᱴᱮᱠ ᱵᱟᱞᱟ᱾ ᱤᱧ ᱵᱟᱵᱟ ᱪᱟᱥᱮᱫ ᱛᱟᱦᱮᱸᱫ, ᱤᱧ ᱵᱟᱵᱟ ᱚᱞ ᱯᱟᱲᱦᱟᱣ ᱵᱟᱭ ᱵᱟᱰᱟᱭ, ᱴᱤᱯᱚ ᱵᱟᱞᱟ ᱠᱟᱱᱟᱭ, ᱤᱧ ᱟᱭᱳ ᱦᱚᱸ ᱴᱤᱯᱚ ᱵᱟᱞᱟ ᱠᱟᱱᱟᱭ, ᱚᱞ ᱯᱟᱲᱦᱟᱣ ᱵᱟᱹᱠᱤᱱ ᱵᱟᱲᱟᱭᱟ᱾ ᱤᱧ ᱵᱟᱠᱚ ᱢᱮᱱ ᱠᱟᱣᱫᱤᱧᱟ ᱪᱮᱫ ᱮᱢ ᱯᱟᱲᱦᱟᱜᱼᱟ ᱪᱮᱫ ᱵᱟᱝ᱾ ᱤᱧᱟᱹᱜ ᱢᱚᱱᱮ ᱡᱟᱦᱟᱸᱭ ᱞᱟᱹᱭ ᱠᱟᱜᱼᱟ ᱚᱱᱠᱟᱧ ᱯᱟᱲᱦᱟᱣᱮᱱ ᱛᱮ ᱵᱤᱴᱮᱠ ᱠᱮᱜ ᱟᱹᱧ᱾ ᱟᱪᱪᱷᱟ, ᱵᱤᱴᱮᱠ ᱤᱧ ᱠᱚᱢᱯᱞᱤᱴ ᱠᱮᱜᱼᱟ, ᱱᱤᱛᱚᱜ ᱡᱚᱠᱷᱚᱱ ᱡᱚᱵ ᱵᱟᱠᱷᱨᱟ ᱠᱚᱢᱯᱤᱴᱤᱥᱚᱱ ᱦᱩᱭᱩᱜ ᱠᱟᱱᱟ, ᱡᱟᱦᱟᱸᱭ ᱠᱤᱥᱟᱹᱬ ᱚᱲᱟᱜ ᱨᱤᱱᱤᱡ ᱜᱤᱫᱽᱨᱟᱹ ᱟᱨᱢᱤ ᱦᱚᱯᱚᱱ, ᱩᱱᱤ ᱥᱟᱞᱟᱜ ᱤᱧᱤᱧ ᱫᱟᱲᱮᱭᱟᱜᱼᱟ ᱠᱤ ᱠᱚᱢᱯᱤᱴᱤᱥᱚᱱ ᱨᱮ? ᱤᱧ ᱢᱟ ᱜᱚᱴᱟ ᱫᱩᱱᱤᱭᱟᱹ ᱫᱟᱬᱟ, ᱪᱟᱥᱵᱟᱥ ᱡᱷᱚᱛᱚᱱᱟᱜ ᱧᱮᱞ ᱧᱮᱞ ᱛᱤᱧ ᱯᱟᱲᱦᱟᱣ ᱟᱠᱟᱱᱟ᱾ ᱱᱩᱭ ᱫᱚ ᱠᱷᱟᱹᱞᱤ ᱯᱟᱲᱦᱟᱣ ᱨᱮᱜᱮ ᱢᱚᱱᱮ᱾ ᱛᱟ ᱢᱟᱱᱮ ᱫᱚ ᱩᱱᱤ ᱡᱚ ᱢᱤᱫᱴᱟᱝ ᱡᱟᱦᱟᱸ ᱨᱮ ᱪᱟᱱᱥ ᱛᱟᱦᱮᱱᱟ, ᱚᱸᱰᱮ ᱫᱚ ᱱᱩᱜᱼᱩ ᱱᱩᱭ ᱜᱮ ᱫᱟᱲᱮᱭᱟᱜᱼᱟᱭ, ᱠᱤᱥᱟᱹᱬ ᱚᱲᱟᱜ ᱨᱤᱱᱤᱡ᱾ ᱨᱮᱸᱜᱮᱡ ᱚᱲᱟᱜ ᱨᱤᱱᱤᱡ ᱫᱚ ᱵᱟᱭ ᱫᱟᱲᱮᱭᱟᱜᱼᱟᱭ᱾ ᱛᱚ ᱠᱤᱥᱟᱹᱬ ᱚᱲᱟᱜ ᱨᱤᱱ ᱜᱮ ᱛᱚᱵᱮ ᱪᱟᱹᱠᱨᱤ ᱪᱮᱛᱟᱱ ᱠᱚ ᱪᱟᱹᱠᱨᱤᱭᱟ, ᱨᱮᱸᱜᱮᱡ ᱚᱲᱟᱜ ᱨᱤᱱ ᱫᱚ ᱵᱟᱠᱚ ᱪᱟᱹᱠᱨᱤ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱱᱤᱭᱚᱢ ᱫᱚᱠᱚ ᱟᱹᱜᱩ ᱠᱟᱜᱼᱟ, ᱵᱷᱟᱜᱽ ᱵᱚᱱᱟ ᱠᱚ᱾ ᱞᱤᱢᱤᱴ ᱢᱤᱫᱴᱟᱝ ᱠᱚ ᱫᱚᱦᱚᱭᱟ, ᱱᱤᱱᱟᱹᱜ ᱞᱟᱠᱷ ᱠᱷᱚᱡ ᱡᱩᱫᱤ ᱡᱟᱹᱥᱛᱤ ᱤᱱᱠᱚᱢ ᱛᱟᱦᱮᱱᱟ, ᱩᱱᱠᱩ ᱫᱚ ᱮᱥᱴᱤ ᱢᱟ ᱮᱥᱴᱤ, ᱢᱮᱱᱠᱷᱟᱱ ᱪᱟᱹᱠᱨᱤ ᱨᱮᱫᱚ ᱚᱱᱟ ᱮᱥᱴᱤ ᱠᱳᱴᱟ ᱫᱚ ᱵᱟᱭ ᱠᱟᱹᱢᱤ ᱛᱟᱠᱚᱣᱟ᱾ ᱟᱹᱰᱤ ᱱᱟᱯᱟᱭᱚᱜᱼᱟ᱾ ᱛᱟ ᱢᱟᱱᱮ ᱫᱚ ᱚᱸᱰᱮ ᱠᱷᱚᱡ ᱪᱮᱫ ᱮ ᱠᱟᱹᱢᱤᱭᱟ? ᱩᱱᱠᱩ ᱫᱚ ᱡᱮᱱᱟᱨᱮᱞ ᱠᱮᱴᱮᱜᱚᱨᱤ ᱛᱮᱠᱚ ᱦᱤᱥᱟᱹᱵᱚᱜᱼᱟ ᱪᱟᱹᱠᱨᱤ ᱠᱷᱮᱛᱨᱚ ᱨᱮ᱾ ᱟᱨᱮ, ᱥᱟᱹᱨᱤ ᱠᱟᱛᱷᱟ ᱜᱮ, ᱡᱮᱱᱟᱨᱮᱞ ᱠᱮᱴᱮᱜᱚᱨᱤ ᱦᱤᱥᱟᱹᱵ ᱠᱟᱛᱮ ᱚᱥᱩᱵᱤᱫᱷᱟ ᱵᱟᱹᱱᱩᱜᱼᱟ, ᱪᱮᱫᱟᱜ ᱥᱮ ᱤᱱᱠᱚᱢ ᱵᱟᱹᱲᱛᱤ ᱦᱮᱱᱟᱜᱼᱟ, ᱠᱳᱪᱤᱝ ᱟᱠᱟᱱᱟᱭ ᱡᱮᱱᱟᱨᱮᱞ ᱜᱤᱫᱽᱨᱟᱹ ᱞᱮᱠᱟ᱾ ᱡᱮᱱᱟᱨᱮᱞ ᱜᱤᱫᱽᱨᱟᱹ ᱡᱟᱦᱟᱸ ᱨᱮᱠᱚ ᱠᱳᱪᱤᱝᱚᱜ ᱛᱟᱦᱮᱸᱜᱼᱟ, ᱱᱩᱭ ᱦᱚᱸ ᱚᱸᱰᱮ ᱜᱮ ᱠᱳᱪᱤᱝᱚᱜ ᱛᱟᱦᱮᱸᱫ᱾ ᱛᱚᱵᱮ ᱫᱚ ᱡᱮᱱᱟᱨᱮᱞ ᱜᱤᱫᱽᱨᱟᱹ ᱥᱟᱞᱟᱜ ᱜᱮ ᱠᱚᱱᱴᱮᱥᱴ ᱜᱮ ᱵᱷᱟᱹᱜᱤᱭᱟ᱾ ᱡᱮᱱᱟᱨᱮᱞ ᱜᱤᱫᱽᱨᱟᱹ ᱥᱟᱞᱟᱜ ᱠᱚᱱᱴᱮᱥᱴ ᱵᱷᱟᱹᱜᱤᱭᱟ, ᱚᱸᱰᱮ ᱫᱚ ᱟᱱᱨᱤᱡᱟᱨᱵᱷ ᱠᱮᱴᱮᱜᱚᱨᱤ ᱨᱮ ᱡᱟᱦᱟᱸ ᱛᱤᱱᱟᱹᱜ ᱯᱳᱥᱴ ᱛᱟᱦᱮᱱᱟ, ᱚᱱᱟ ᱯᱳᱥᱴ ᱨᱮ ᱩᱱᱤ ᱦᱚᱠᱫᱟᱨ ᱢᱮᱱᱟᱭᱟ, ᱩᱱᱤ ᱚᱸᱰᱮ ᱠᱚᱱᱴᱮᱥᱴ ᱫᱟᱲᱮᱭᱟᱜᱼᱟ᱾ ᱟᱨ ᱡᱟᱦᱟᱸᱭ ᱨᱮᱸᱜᱮᱡ ᱱᱟᱪᱟᱨ 50,000 ᱤᱱᱠᱚᱢ ᱛᱟᱦᱮᱱᱟ ᱵᱚᱨᱥᱚ ᱠᱚ, ᱩᱱᱠᱩ ᱚᱲᱟᱜ ᱨᱮᱱ ᱜᱤᱫᱽᱨᱟᱹ ᱠᱳᱴᱟ ᱠᱚ ᱧᱟᱢ ᱠᱷᱟᱱ ᱫᱚ ᱚᱸᱰᱮ ᱫᱚ ᱩᱱᱠᱩᱣᱟᱜ ᱮ ᱠᱟᱹᱢᱤᱭᱟᱭ᱾ ᱟᱨ ᱦᱟᱹᱱᱠᱩ ᱥᱟᱞᱟᱜ, ᱦᱟᱹᱱᱤ ᱯᱩᱞᱤᱥ ᱦᱚᱯᱚᱱ ᱮᱨᱟ ᱦᱚᱯᱚᱱ, ᱩᱱᱠᱩ ᱥᱟᱞᱟᱜ ᱟᱵᱚ ᱨᱮᱸᱜᱮᱡ ᱚᱲᱟᱜ ᱨᱮᱱ ᱵᱚᱱ ᱞᱟᱹᱲᱦᱟᱹᱭᱮᱜᱼᱟ, ᱩᱱᱤ ᱮᱥᱴᱤ ᱦᱩᱭ ᱦᱚᱪᱚᱱᱟᱭ᱾ ᱟᱨᱦᱚᱸ ᱮᱥᱴᱤ ᱢᱟ ᱟᱹᱰᱤ ᱜᱟᱱ ᱮᱥᱴᱤ ᱢᱮᱱᱟᱜ ᱠᱚᱣᱟ, ᱥᱟᱱᱛᱟᱲ ᱢᱟ ᱢᱤᱫᱴᱟᱝ ᱤᱧ ᱞᱟᱹᱭ ᱠᱮᱜᱼᱟ ᱥᱟᱱᱛᱟᱲ, ᱟᱨᱦᱚᱸ ᱵᱷᱩᱢᱤᱡᱽ ᱠᱚᱦᱚᱸ ᱮᱥᱴᱤ ᱜᱮ, ᱟᱨᱦᱚᱸ ᱞᱟᱲᱠᱟ ᱦᱚᱸ ᱮᱥᱴᱤ ᱜᱮ, ᱛᱟᱨᱯᱚᱨᱮ ᱢᱩᱸᱰᱟᱹ ᱦᱚᱸ ᱮᱥᱴᱤ ᱜᱮ, ᱥᱚᱵᱚᱨᱚ ᱠᱚ ᱟᱨᱦᱚᱸ ᱚᱱᱠᱟ ᱦᱮᱱᱟᱜ ᱠᱚᱣᱟ ᱥᱚᱢᱵᱚᱞᱯᱩᱨ ᱥᱮᱫ ᱨᱮ ᱟᱹᱰᱤ ᱨᱚᱠᱚᱢ ᱠᱟᱥᱴ ᱵᱟᱞᱟ, ᱩᱱᱠᱩ ᱦᱚᱸ ᱮᱥᱴᱤ ᱜᱮ᱾ ᱤᱧᱟᱹᱜ ᱠᱟᱛᱷᱟᱧ ᱞᱟᱹᱭᱮᱜᱼᱟ, ᱯᱟᱨᱥᱚᱱᱟᱞ, ᱠᱤᱥ ᱨᱤᱧ ᱚᱞᱚᱜ ᱛᱟᱦᱮᱸᱜᱼᱟ +2 ᱥᱟᱭᱮᱱᱥ, ᱤᱱᱟᱹ ᱚᱠᱛᱚ ᱨᱮ ᱟᱞᱮ ᱥᱟᱞᱟᱜ ᱤᱝᱞᱤᱥ ᱢᱤᱰᱤᱭᱟᱢ ᱜᱤᱫᱽᱨᱟᱹ ᱦᱚᱸᱠᱚ ᱚᱞᱚᱜ ᱛᱟᱦᱮᱸᱜᱼᱟ +2 ᱥᱟᱭᱮᱱᱥ, ᱟᱞᱮ ᱥᱟᱞᱟᱜ ᱠᱤᱥ ᱨᱮᱠᱚ ᱚᱞᱚᱜ ᱛᱟᱦᱮᱸᱜ᱾ ᱩᱱᱠᱩᱧ ᱠᱩᱞᱤ ᱠᱚᱣᱟ, "ᱟᱯᱮ ᱤᱝᱞᱤᱥ ᱢᱤᱰᱤᱭᱟᱢ ᱨᱮ ᱪᱤᱠᱟᱹ ᱛᱮᱯᱮ ᱯᱟᱲᱦᱟᱣᱮᱱᱟ?" "ᱵᱟᱝᱟ, ᱤᱧ ᱵᱟᱵᱟ ᱫᱚ ᱟᱨᱢᱤ ᱠᱟᱱᱟᱭ᱾" ᱚᱠᱚᱭ ᱞᱟᱹᱭᱟ ᱤᱧ ᱵᱟᱵᱟ ᱫᱚ ᱯᱩᱞᱤᱥ ᱠᱟᱱᱟᱭ, ᱚᱠᱚᱭ ᱞᱟᱹᱭᱟ ᱤᱧ ᱵᱟᱵᱟ ᱫᱚ ᱵᱤᱡᱽᱱᱮᱥᱢᱮᱱ ᱠᱟᱱᱟᱭ, ᱚᱠᱚᱭ ᱞᱟᱹᱭᱟ ᱤᱧ ᱵᱟᱵᱟ ᱫᱚ ᱴᱤᱪᱚᱨ ᱠᱟᱱᱟᱭ᱾ ᱮ ᱵᱟᱯ ᱨᱮ, ᱪᱟᱹᱠᱨᱤ ᱚᱲᱟᱜ ᱨᱮᱱ ᱜᱤᱫᱽᱨᱟᱹ ᱟᱯᱮ ᱫᱚ? ᱦᱳᱭ᱾ ᱚ, ᱮᱥᱴᱤ ᱠᱷᱟᱹᱛᱤᱨ ᱩᱱᱠᱩ ᱫᱚ ᱟᱞᱮ ᱥᱟᱞᱟᱜ ᱠᱚ ᱚᱞᱚᱜ ᱠᱟᱱᱟ᱾ ᱠᱤᱥ ᱨᱮᱱᱟᱜ ᱥᱤᱥᱴᱮᱢ ᱦᱩᱭᱩᱜ ᱠᱟᱱᱟ, ᱨᱮᱸᱜᱮᱡ ᱜᱤᱫᱽᱨᱟᱹ ᱠᱚ ᱯᱟᱲᱦᱟᱜᱼᱟ, ᱢᱮᱱᱠᱷᱟᱱ ᱠᱤᱥᱟᱹᱬ ᱜᱤᱫᱽᱨᱟᱹ ᱟᱞᱮ ᱥᱟᱞᱟᱜ ᱠᱚ ᱚᱞᱚᱜ ᱠᱟᱱ ᱛᱟᱦᱮᱸᱜᱼᱟ᱾ ᱛᱚᱵᱮ ᱫᱚ ᱚᱸᱰᱮ ᱫᱚ ᱩᱱᱤ ᱤᱝᱞᱤᱥ ᱢᱤᱰᱤᱭᱟᱢ ᱨᱮ ᱠᱳᱪᱤᱝ ᱠᱳᱪᱤᱝ ᱛᱮ ᱡᱚᱛᱚᱱᱟᱜ ᱯᱟᱲᱦᱟᱣ ᱠᱟᱛᱮ ᱦᱮᱡ ᱠᱚᱜᱼᱟᱭ, ᱚᱸᱰᱮ ᱟᱢ ᱱᱚᱰᱮ ᱵᱟᱥᱠᱮ ᱫᱟᱠᱟ ᱡᱚᱢ ᱠᱟᱛᱮᱢ ᱪᱟᱞᱟᱣ ᱠᱚᱜᱼᱟ, ᱩᱱᱤ ᱥᱟᱞᱟᱜ ᱮᱢ ᱫᱟᱲᱮᱭᱟᱜᱼᱟ? ᱢᱟᱱᱮ ᱠᱚᱢᱯᱮᱭᱟᱨ ᱨᱮᱢ ᱫᱟᱲᱮᱭᱟᱜᱼᱟ? ᱢᱟᱱᱮ ᱡᱟᱦᱟᱸ ᱠᱚ ᱮᱠᱡᱟᱢ ᱠᱚ, ᱤᱱᱴᱟᱨᱵᱷᱤᱭᱩ ᱡᱚᱠᱷᱚᱱ ᱮᱢ ᱫᱟᱲᱮᱭᱟᱜᱼᱟ? ᱵᱟᱢ ᱫᱟᱲᱮᱭᱟᱜᱼᱟ᱾ ᱛᱟᱨ ᱢᱟᱱᱮ ᱫᱚ ᱚᱱᱟ ᱤᱱᱴᱟᱨᱵᱷᱤᱭᱩ ᱨᱮᱫᱚ ᱩᱱᱤ ᱠᱳᱣᱟᱞᱤᱯᱷᱟᱭᱟ, ᱟᱯᱱᱟᱨ ᱫᱚ ᱵᱟᱝᱟ᱾ ᱛᱚ ᱚᱱᱮ ᱚᱱᱟ ᱦᱩᱭᱩᱜ ᱠᱟᱱᱟ ᱯᱷᱮᱠᱴ, ᱚᱱᱮ ᱚᱱᱟ ᱦᱩᱭᱩᱜ ᱠᱟᱱᱟ ᱦᱟᱦᱟᱲᱟ ᱡᱤᱱᱤᱥ ᱫᱚ᱾ ᱢᱟᱱᱮ ᱪᱟᱹᱠᱨᱤ ᱱᱚᱜᱼᱚᱭ ᱠᱳᱴᱟ ᱨᱮᱱᱟᱜ ᱞᱟᱵᱷ ᱫᱚ ᱩᱱᱠᱩ ᱜᱮᱠᱚ ᱦᱟᱛᱟᱣᱮᱜᱼᱟ, ᱠᱤᱥᱟᱹᱬ ᱚᱲᱟᱜ ᱨᱮᱱ ᱜᱤᱫᱽᱨᱟᱹ ᱜᱮᱠᱚ ᱦᱟᱛᱟᱣᱮᱜᱼᱟ, ᱡᱟᱦᱟᱸᱭ ᱠᱚ ᱚᱞᱨᱮᱰᱤ ᱠᱚ ᱪᱟᱹᱠᱨᱤ ᱠᱟᱜᱼᱟ᱾ ᱟᱨ ᱡᱟᱦᱟᱸᱭ ᱠᱚ ᱵᱟᱝ ᱠᱚ ᱪᱟᱹᱠᱨᱤ ᱠᱟᱜᱼᱟ, ᱡᱟᱦᱟᱸᱭ ᱤᱱᱠᱚᱢ ᱠᱚᱢ ᱜᱮᱭᱟ, ᱩᱱᱠᱩ ᱫᱚ ᱵᱟᱠᱚ ᱦᱟᱛᱟᱣ ᱫᱟᱲᱮᱭᱟᱜᱼᱟ᱾ ᱠᱷᱟᱹᱞᱤ ᱮᱥᱴᱤ ᱠᱳᱴᱟ ᱧᱩᱛᱩᱢ ᱛᱮᱜᱮ ᱦᱮᱱᱟᱜᱼᱟ, ᱢᱮᱱᱠᱷᱟᱱ ᱩᱱᱠᱩ ᱫᱚ ᱪᱟᱱᱥ ᱫᱚ ᱵᱟᱠᱚ ᱧᱟᱢᱮᱜᱼᱟ᱾ ᱠᱟᱸ ᱵᱷᱟᱸ 100 ᱞᱩᱠ ᱨᱮ ᱢᱤᱫᱴᱟᱝ ᱨᱮᱸᱜᱮᱡ ᱚᱲᱟᱜ ᱨᱤᱱᱤᱡ ᱜᱤᱫᱽᱨᱟᱹ ᱪᱟᱹᱠᱨᱤ ᱧᱟᱢᱮᱜᱼᱟᱭ, 100 ᱞᱩᱠ ᱨᱮ᱾ ᱪᱮᱫᱟᱜ ᱥᱮ ᱮᱥᱴᱤ ᱜᱤᱫᱽᱨᱟᱹ ᱡᱩᱫᱤ ᱢᱚᱬᱮ ᱜᱚᱴᱟᱝ ᱥᱤᱴ ᱢᱮᱱᱟᱜᱼᱟ, 100ᱴᱤ ᱨᱮ ᱢᱚᱬᱮ ᱜᱚᱴᱟᱝ ᱥᱤᱴ ᱢᱮᱱᱟᱜᱼᱟ, ᱯᱩᱱ ᱦᱚᱲ ᱫᱚ ᱠᱤᱥᱟᱹᱬ ᱚᱲᱟᱜ ᱨᱮᱱ ᱜᱤᱫᱽᱨᱟᱹ, ᱡᱟᱦᱟᱸᱭ ᱠᱳᱪᱤᱝ ᱟᱠᱟᱱᱟ ᱠᱚ, ᱡᱟᱦᱟᱸᱭ ᱵᱷᱟᱹᱜᱤ ᱠᱚ ᱯᱟᱲᱦᱟᱣ ᱟᱠᱟᱱᱟ, ᱡᱟᱦᱟᱸᱭ ᱚᱲᱟᱜ ᱨᱮ ᱵᱷᱟᱹᱜᱤ ᱯᱷᱮᱥᱤᱞᱤᱴᱤ ᱡᱚᱛᱚᱱᱟᱜ ᱦᱮᱱᱟᱜ᱾ ᱟᱨ ᱢᱤᱫᱴᱟᱝ ᱫᱚ ᱩᱱᱤ ᱨᱮᱸᱜᱮᱡ ᱱᱟᱪᱟᱨ ᱜᱤᱫᱽᱨᱟᱹ, ᱦᱟᱨᱠᱮᱛ ᱥᱟᱥᱮᱛ ᱛᱩᱞᱩᱡ ᱦᱚᱸ, ᱡᱚᱢ ᱧᱩ ᱵᱟᱝ ᱧᱟᱢ ᱛᱩᱞᱩᱡ ᱦᱚᱸ ᱡᱟᱦᱟᱸᱭ ᱯᱟᱲᱦᱟᱣ ᱟᱠᱟᱱᱟᱭ, ᱵᱷᱟᱹᱜᱤ ᱨᱮᱝᱠ ᱮ ᱫᱚᱦᱚ ᱠᱟᱜᱼᱟᱭ, ᱵᱷᱟᱹᱜᱤ ᱯᱟᱲᱦᱟᱣ ᱟᱠᱟᱱᱟᱭ, ᱩᱱᱤ ᱧᱟᱢᱮᱜᱼᱟᱭ ᱢᱤᱫᱴᱟᱝ᱾ ᱛᱟᱨ ᱢᱟᱱᱮ ᱱᱩᱠᱩ ᱯᱩᱱ ᱦᱚᱲ ᱫᱚ ᱠᱤᱥᱟᱹᱬ ᱚᱲᱟᱜ ᱨᱮᱱ ᱜᱤᱫᱽᱨᱟᱹ᱾ ᱚᱱᱟ ᱛᱮᱜᱮ ᱛᱚ ᱟᱹᱛᱩ ᱫᱤᱥᱚᱢ ᱨᱮ ᱧᱮᱞ ᱛᱟᱵᱚᱱ ᱯᱮ, ᱵᱤᱞᱰᱤᱝ ᱚᱲᱟᱜ ᱡᱟᱦᱟᱸᱭ ᱚᱲᱟᱜ ᱨᱮ ᱠᱤᱥᱟᱹᱬ ᱜᱤᱫᱽᱨᱟᱹ, ᱡᱟᱦᱟᱸᱭ ᱟᱡ ᱵᱟᱵᱟᱭ ᱪᱟᱹᱠᱨᱤᱭᱮᱫ ᱛᱟᱦᱮᱸᱜ, ᱩᱱᱠᱩ ᱨᱮᱱ ᱜᱤᱫᱽᱨᱟᱹ ᱱᱤᱛ ᱦᱚᱸᱠᱚ ᱪᱟᱹᱠᱨᱤᱭᱮᱫ ᱜᱮᱭᱟ, ᱱᱤᱛ ᱦᱚᱸᱠᱚ ᱪᱟᱹᱠᱨᱤᱭᱮᱫ ᱜᱮᱭᱟ᱾ ᱟᱨ ᱡᱟᱦᱟᱸᱭ ᱚᱲᱟᱜ ᱨᱮᱱ ᱨᱮᱸᱜᱮᱡ ᱱᱟᱪᱟᱨ, ᱡᱟᱦᱟᱸᱭ ᱤᱱᱠᱟᱹ ᱵᱟᱹᱫᱽ ᱵᱟᱹᱭᱦᱟᱹᱲ ᱨᱮᱠᱚ ᱠᱟᱹᱢᱤᱭᱮᱫ ᱛᱟᱦᱮᱸᱜ ᱟᱭᱳ ᱵᱟᱵᱟ, ᱩᱱᱠᱩ ᱚᱱᱠᱟ ᱜᱮ ᱢᱮᱱᱟᱜ ᱠᱚᱣᱟ, ᱠᱷᱟᱹᱞᱤ ᱯᱟᱲᱦᱟᱣ ᱜᱮ ᱥᱟᱱ ᱠᱚ ᱯᱟᱲᱦᱟᱣ ᱟᱠᱟᱱᱟ, ᱢᱮᱱᱠᱷᱟᱱ ᱪᱟᱹᱠᱨᱤ ᱫᱚ ᱵᱟᱹᱱᱩᱜ ᱠᱟᱜᱼᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱡᱤᱱᱤᱥ᱾ ᱱᱚᱜᱼᱚᱭ ᱱᱚᱣᱟ ᱠᱟᱛᱷᱟ ᱜᱮ ᱥᱩᱯᱨᱤᱢ ᱠᱳᱨᱴ ᱢᱟᱱᱮ ᱰᱤᱥᱤᱥᱚᱱ ᱮ ᱮᱢ ᱠᱟᱜᱼᱟᱭ᱾ ᱥᱩᱯᱨᱤᱢ ᱠᱳᱨᱴ ᱡᱟᱦᱟᱸ ᱰᱤᱥᱤᱥᱚᱱ ᱮ ᱮᱢ ᱠᱟᱜᱼᱟᱭ, ᱱᱚᱣᱟ ᱫᱚ ᱢᱤᱫ ᱥᱮᱱ ᱛᱮᱫᱚ ᱟᱹᱰᱤ ᱱᱟᱯᱟᱭ, ᱢᱟᱱᱮ ᱠᱨᱤᱢᱤ ᱞᱮᱭᱟᱨ ᱠᱚᱣᱟᱭ, ᱵᱷᱟᱜᱽ ᱠᱚᱣᱟᱭ ᱮᱥᱴᱤ, ᱮᱥᱥᱤ ᱦᱚᱸᱭ ᱵᱷᱟᱜᱽ ᱠᱚᱣᱟᱭ᱾ ᱢᱟᱱᱮ ᱡᱟᱦᱟᱸᱭ ᱠᱤᱥᱟᱹᱬ ᱧᱚᱜ ᱜᱮᱭᱟ ᱠᱚ ᱮᱥᱴᱤ, ᱩᱱᱠᱩ ᱫᱚ ᱠᱩᱴᱟᱹ ᱵᱟᱠᱚ ᱧᱟᱢᱟ, ᱡᱟᱦᱟᱸᱭ ᱠᱚ ᱨᱮᱸᱜᱮᱡ ᱜᱮᱭᱟ ᱩᱱᱠᱩ ᱫᱚ ᱠᱩᱴᱟᱹ ᱠᱚ ᱧᱟᱢᱟ᱾ ᱟᱨ ᱠᱩᱴᱟᱹ ᱢᱟ ᱨᱮᱸᱜᱮᱡ ᱦᱚᱲ ᱵᱟᱠᱷᱨᱟ ᱜᱮ ᱫᱚᱨᱠᱟᱨ᱾ ᱤᱧᱟᱹᱜ ᱠᱟᱛᱷᱟᱧ ᱞᱟᱹᱭᱟ, ᱤᱧ ᱪᱮᱫᱟᱜ ᱛᱮᱦᱮᱧ ᱫᱷᱟᱹᱵᱤᱡ ᱵᱟᱹᱧ ᱪᱟᱹᱠᱨᱤ ᱞᱮᱜᱼᱟ? ᱵᱤᱴᱮᱠ ᱤᱧ ᱠᱚᱢᱯᱞᱤᱴ ᱠᱟᱜᱼᱟ, ᱪᱟᱹᱠᱨᱤ ᱵᱟᱹᱧ ᱪᱟᱹᱠᱨᱤ ᱠᱟᱜᱼᱟ᱾ ᱚᱱᱟ ᱨᱮᱱᱟᱜ ᱯᱩᱨᱟᱹ ᱠᱞᱤᱭᱚᱨ ᱠᱟᱨᱚᱱᱤᱧ ᱞᱟᱹᱭᱟᱯᱮ ᱠᱟᱱ ᱛᱟᱵᱚᱱᱟ᱾ ᱮᱠ ᱨᱮᱢᱟ ᱟᱭᱳ ᱵᱟᱵᱟ ᱯᱩᱨᱟᱹ ᱢᱩᱨᱩᱠ ᱠᱤᱱ ᱛᱟᱦᱮᱸ ᱠᱟᱱᱟ, ᱴᱤᱯᱚ ᱵᱟᱞᱟ, ᱚᱞ ᱯᱟᱲᱦᱟᱣ ᱵᱤᱥᱚᱭ ᱵᱟᱹᱠᱤᱱ ᱵᱟᱲᱟᱭᱟ ᱪᱮᱫ ᱦᱚᱸ᱾ ᱮᱰᱢᱤᱥᱚᱱ ᱜᱤᱰᱤ ᱞᱤᱫᱤᱧᱟ ᱠᱤᱱ, ᱴᱷᱤᱠ ᱜᱮᱭᱟ, ᱚᱞ ᱯᱟᱲᱦᱟᱣ ᱛᱤᱧ ᱥᱤᱠᱷᱱᱟᱹᱛ ᱮᱱᱟ, ᱟᱭᱳ ᱵᱟᱵᱟ ᱛᱟᱹᱠᱤᱱ ᱵᱟᱹᱧ ᱫᱚᱥ ᱠᱤᱱᱟ, ᱥᱤᱠᱷᱱᱟᱹᱛ ᱮᱱᱟᱹᱧ᱾ ᱢᱮᱱᱠᱷᱟᱱ ᱢᱮᱴᱨᱤᱠ ᱯᱚᱨᱮ ᱠᱷᱚᱱ ᱜᱮ ᱯᱩᱭᱥᱟᱹ ᱨᱮᱱᱟᱜ ᱚᱵᱷᱟᱵᱽ ᱮᱱᱟ, ᱚᱞ ᱯᱟᱲᱦᱟᱣ ᱥᱟᱱᱟᱧ ᱠᱟᱱ ᱛᱟᱦᱮᱸᱫ, ᱯᱩᱭᱥᱟᱹ ᱚᱵᱷᱟᱵᱽ ᱮᱱᱟ᱾ ᱤᱱᱟᱹ ᱯᱚᱨᱮ ᱪᱮᱫ ᱤᱧ ᱪᱤᱠᱟᱹ ᱠᱮᱜᱼᱟ? ᱯᱞᱟᱥ ᱴᱩᱧ ᱮᱰᱢᱤᱥᱚᱱ ᱮᱱᱟ᱾ ᱚᱠᱟᱨᱤᱧ ᱮᱰᱢᱤᱥᱚᱱ ᱮᱱᱟ? ᱠᱤᱥ ᱠᱚᱞᱮᱡᱽ, ᱵᱷᱩᱵᱽᱱᱮᱥᱚᱨ ᱨᱮ᱾ ᱚᱸᱰᱮ ᱤᱧ ᱨᱮᱱ ᱠᱞᱟᱥᱢᱮᱴ ᱡᱚᱛᱚ ᱤᱝᱞᱤᱥ ᱢᱤᱰᱤᱭᱟᱢ ᱜᱤᱫᱽᱨᱟᱹ, ᱚᱱᱟ ᱥᱟᱞᱟᱜ ᱛᱮ ᱩᱲᱤᱭᱟ ᱢᱤᱰᱤᱭᱟᱢ ᱦᱚᱸ ᱡᱟᱦᱟᱸᱭ ᱠᱚᱠᱚ ᱦᱮᱡ ᱟᱠᱟᱱᱟ, ᱯᱩᱨᱟᱹ ᱴᱚᱯ ᱠᱞᱟᱥ ᱜᱤᱫᱽᱨᱟᱹ, ᱯᱷᱟᱥᱴ ᱠᱞᱟᱥ ᱜᱤᱫᱽᱨᱟᱹ᱾ ᱤᱧ ᱞᱮᱵᱩᱞ ᱞᱮᱠᱟᱱ ᱠᱚ ᱫᱚ ᱵᱟᱝᱟ, ᱤᱧ ᱞᱮᱠᱟᱱ ᱨᱮᱸᱜᱮᱡ ᱜᱟᱨᱰᱤᱭᱟᱱ ᱵᱟᱞᱟ ᱦᱚᱸ ᱵᱟᱝᱟ᱾ ᱯᱨᱟᱭ ᱛᱚ, ᱢᱟᱱᱮ, ᱯᱨᱟᱭ ᱜᱤᱫᱽᱨᱟᱹ ᱨᱮᱱ ᱜᱟᱨᱰᱤᱭᱟᱱ ᱫᱚᱠᱚ ᱥᱤᱠᱠᱷᱤᱛ ᱠᱚ ᱛᱟᱦᱮᱸ ᱠᱟᱱᱟ ᱟᱨ ᱡᱷᱚᱛᱚᱱᱟᱜ ᱠᱚ ᱵᱟᱰᱟᱭ ᱜᱮ ᱛᱟᱦᱮᱸᱜᱼᱟ᱾ ᱜᱟᱨᱰᱤᱭᱟᱱ ᱜᱮᱠᱚ ᱤᱫᱤ ᱦᱚᱴᱚ ᱠᱚ ᱛᱟᱦᱮᱸᱜᱼᱟ ᱚᱸᱰᱮ ᱠᱚᱞᱮᱡᱽ ᱫᱷᱟᱹᱵᱤᱡ᱾ ᱤᱧ ᱫᱚ ᱤᱧ ᱛᱮᱜᱮ ᱮᱠᱞᱟᱧ ᱪᱟᱞᱟᱜ ᱛᱟᱦᱮᱸᱜᱼᱟ ᱠᱚᱞᱮᱡᱽ ᱫᱷᱟᱹᱵᱤᱡ᱾ ᱚᱲᱟᱜ, ᱢᱟᱱᱮ, ᱱᱩᱭᱮ ᱪᱟᱞᱟᱜᱼᱟᱭ ᱡᱩᱫᱤ ᱟᱯᱱᱟᱨᱤᱡ ᱮᱸᱜᱟᱛ ᱟᱯᱟᱛ, ᱚᱸᱰᱮ ᱠᱤᱱ ᱟᱫᱚᱜᱼᱟ ᱵᱟᱡᱟᱨ ᱨᱮ᱾ ᱛᱚ ᱯᱞᱟᱥ ᱴᱩᱧ ᱠᱚᱢᱯᱞᱤᱴ ᱠᱮᱜᱼᱟ᱾ ᱤᱱᱟᱹ ᱯᱚᱨᱮᱧ ᱰᱤᱯᱞᱳᱢᱟ ᱠᱮᱜᱼᱟ ᱡᱚᱠᱷᱚᱱ, ᱩᱱ ᱡᱚᱠᱷᱚᱱ ᱯᱩᱭᱥᱟᱹ ᱵᱟᱝ ᱛᱟᱦᱮᱸ ᱠᱟᱱᱟ, ᱥᱤᱫᱷᱟᱹ ᱪᱟᱞᱟᱣᱮᱱᱟᱹᱧ ᱦᱟᱭᱫᱨᱟᱵᱟᱫᱽ᱾ ᱦᱟᱭᱫᱨᱟᱵᱟᱫᱽ ᱨᱮ ᱠᱟᱹᱢᱤ ᱠᱟᱛᱮᱫ ᱚᱸᱰᱮᱱᱟᱜ ᱯᱩᱭᱥᱟᱹ ᱟᱹᱜᱩ ᱠᱟᱛᱮᱫ ᱰᱤᱤᱴᱤ ᱮᱱᱴᱨᱟᱱᱥ ᱨᱤᱧ ᱯᱟᱥ ᱠᱮᱫ ᱛᱮ ᱰᱤᱯᱞᱳᱢᱟ ᱠᱮᱜᱼᱤᱧ ᱜᱚᱵᱷᱢᱮᱱᱴ ᱠᱚᱞᱮᱡᱽ ᱨᱮ᱾ ᱟᱪᱪᱷᱟ, ᱰᱤᱯᱞᱳᱢᱟ ᱠᱮᱜᱼᱤᱧ, ᱤᱱᱟᱹ ᱯᱚᱨᱮ ᱯᱨᱟᱭᱵᱷᱮᱴ ᱨᱤᱧ ᱪᱟᱹᱠᱨᱤ ᱠᱮᱜᱼᱟ᱾ ᱯᱨᱟᱭᱵᱷᱮᱴ ᱨᱤᱧ ᱪᱟᱹᱠᱨᱤ ᱠᱮᱜᱼᱟ, ᱥᱟᱱᱛᱤ ᱵᱟᱹᱧ ᱵᱩᱡᱷᱟᱹᱣ ᱞᱮᱜᱼᱟ, ᱵᱤᱴᱮᱠ ᱠᱚᱨᱟᱣ ᱥᱟᱱᱟ ᱠᱤᱫᱤᱧᱟ, ᱯᱩᱭᱥᱟᱹ ᱵᱟᱹᱱᱩᱜᱼᱟ᱾ ᱤᱱᱟᱹ ᱯᱚᱨᱮ ᱚᱱᱛᱮ ᱟᱨᱦᱚᱸᱧ ᱪᱟᱞᱟᱣᱮᱱᱟ ᱯᱩᱱᱮ᱾ ᱯᱩᱱᱮ ᱥᱮᱫ ᱨᱮᱱᱟᱜ ᱠᱤᱪᱷᱩ ᱯᱩᱭᱥᱟᱹ ᱠᱚ ᱡᱚᱜᱟᱲ ᱠᱟᱛᱮᱫ, ᱚᱱᱟ ᱠᱚ ᱯᱩᱭᱥᱟᱹ ᱟᱹᱜᱩ ᱠᱟᱛᱮᱫ ᱵᱤᱴᱮᱠ ᱤᱧ ᱮᱰᱢᱤᱥᱚᱱ ᱮᱱᱟ᱾ ᱚᱲᱟᱜ ᱠᱚᱨᱮ ᱠᱷᱚᱡ ᱡᱟᱦᱟᱸ ᱜᱮ ᱛᱟᱞᱟ ᱛᱟᱞᱟ ᱨᱮ ᱢᱮᱥ ᱠᱷᱚᱨᱪᱚ ᱞᱮᱠᱟ ᱠᱚ ᱮᱢᱟᱫᱤᱧᱟ, ᱟᱨ ᱵᱟᱠᱷᱟᱡ ᱫᱚ ᱚᱠᱟ ᱠᱚ ᱡᱚᱠᱷᱟᱡ ᱛᱟᱨ ᱵᱟᱝ ᱠᱚ ᱮᱢᱟᱹᱧ ᱛᱟᱦᱮᱸᱫ, ᱯᱩᱭᱥᱟᱹ ᱜᱮ ᱵᱟᱹᱱᱩᱜ, ᱚᱠᱟ ᱨᱮᱠᱚ ᱧᱟᱢᱟᱢᱟ᱾ ᱤᱱᱟᱹ ᱯᱚᱨᱮ ᱵᱤᱴᱮᱠ ᱦᱚᱸ ᱠᱟᱸ ᱵᱷᱟᱹᱧ ᱠᱚᱢᱯᱞᱤᱴ ᱠᱮᱜᱼᱟ ᱚᱱᱟ ᱥᱠᱚᱞᱟᱨᱥᱤᱯ ᱠᱚᱛᱮ᱾ ᱵᱤᱴᱮᱠ ᱠᱚ ᱠᱚᱢᱯᱞᱤᱴ ᱯᱚᱨᱮ ᱡᱚᱠᱷᱚᱱ ᱱᱤᱛᱚᱜ ᱡᱚᱵ ᱯᱟᱱᱛᱮ ᱦᱩᱭᱩᱜ ᱠᱟᱱᱟ, ᱱᱤᱛᱚᱜ ᱯᱳᱥᱴ ᱛᱟᱦᱮᱱ ᱠᱟᱱᱟ 50ᱴᱤ, ᱵᱟᱨᱭᱟ ᱜᱟᱱ ᱮᱥᱴᱤᱭᱟᱜ ᱛᱟᱦᱮᱱ ᱠᱟᱱᱟ᱾ ᱯᱳᱥᱴ ᱛᱟᱦᱮᱱ ᱠᱟᱱᱟ 100ᱴᱤ, ᱢᱚᱬᱮ ᱜᱚᱴᱟᱝ ᱮᱥᱴᱤᱭᱟᱜ ᱛᱟᱦᱮᱱ ᱠᱟᱱᱟ᱾ ᱛᱚ ᱚᱱᱟ ᱠᱮᱥ ᱨᱮ ᱡᱚᱠᱷᱚᱱ ᱢᱚᱬᱮ ᱜᱚᱴᱟᱝ ᱮᱥᱴᱤ ᱞᱟᱹᱲᱦᱟᱹᱭ ᱦᱩᱭᱩᱜ ᱠᱟᱱᱟ, ᱦᱚᱸ, ᱚᱱᱠᱟ ᱦᱚᱸᱧ ᱠᱳᱣᱟᱞᱤᱯᱷᱟᱭ ᱠᱟᱜᱼᱟ, ᱯᱷᱟᱥᱴ ᱥᱤᱵᱤᱴᱤ, ᱥᱮᱠᱮᱱᱰ ᱥᱤᱵᱤᱴᱤ, ᱚᱱᱮ ᱚᱱᱠᱟ ᱥᱤᱵᱤᱴᱤ 1, ᱥᱤᱵᱤᱴᱤ 2, ᱚᱱᱟ ᱠᱚᱧ, ᱚᱱᱟ ᱞᱳᱠᱳ ᱯᱟᱭᱞᱚᱴ ᱠᱚᱨᱮᱧ ᱠᱳᱣᱟᱞᱤᱯᱷᱟᱭ ᱠᱟᱜᱼᱟ᱾ ᱢᱮᱱᱠᱷᱟᱱ ᱢᱩᱪᱟᱹᱫ ᱥᱴᱮᱡᱽ ᱨᱮ ᱚᱱᱟ ᱵᱷᱟᱭᱵᱟ ᱠᱚᱨᱮᱧ ᱠᱟᱹᱴᱤ ᱟᱠᱟᱱᱟ᱾ ᱵᱷᱟᱭᱵᱟ ᱠᱚᱨᱮ ᱠᱟᱹᱴᱤ ᱨᱮᱱᱟᱜ ᱠᱟᱨᱚᱱ ᱫᱚ ᱱᱚᱣᱟ ᱠᱟᱱᱟ, ᱟᱪᱪᱷᱟ, ᱚᱸᱰᱮ ᱢᱟ ᱟᱠᱚ ᱢᱟ ᱢᱚᱬᱮ ᱜᱚᱴᱟᱝ ᱜᱮᱠᱚ ᱦᱟᱛᱟᱣ ᱠᱚᱣᱟ, ᱵᱟᱹᱲᱛᱤ ᱢᱟ ᱵᱟᱝᱟ᱾ ᱥᱤᱞᱮᱠᱥᱚᱱ ᱠᱟᱠᱚᱣᱟ ᱠᱚ 10 ᱞᱳᱠ, ᱚᱸᱰᱮ ᱠᱚ ᱤᱱᱴᱟᱨᱵᱷᱤᱭᱩ ᱠᱚᱣᱟ᱾ ᱡᱚᱠᱷᱚᱱ ᱤᱱᱴᱟᱨᱵᱷᱤᱭᱩ ᱨᱮ ᱡᱟᱦᱟᱸᱭᱟᱜ ᱨᱮᱡᱟᱞᱴ ᱵᱷᱟᱹᱜᱤᱜᱼᱟ, ᱩᱱᱤ ᱜᱮᱠᱚ ᱮᱢᱟᱭᱟ᱾ ᱟᱫᱚ ᱟᱯᱱᱟᱨ ᱢᱟ ᱱᱚᱰᱮ ᱯᱩᱭᱥᱟᱹ ᱠᱟᱹᱢᱤ ᱠᱟᱹᱢᱤ ᱛᱮᱢ ᱯᱟᱲᱦᱟᱣ ᱟᱠᱟᱱᱟ, ᱛᱚᱵᱮ ᱛᱤᱱᱟᱹᱜ ᱮᱢ ᱯᱟᱲᱦᱟᱣ ᱠᱚᱣᱟ? ᱠᱟᱹᱢᱤ ᱠᱟᱹᱢᱤ ᱛᱮ ᱯᱟᱲᱦᱟᱣ ᱫᱚ ᱡᱟᱹᱥᱛᱤ ᱱᱚᱞᱮᱡᱽ ᱫᱚ ᱵᱟᱝ ᱛᱟᱦᱮᱸ ᱠᱚᱜᱼᱟ᱾ ᱟᱨ ᱡᱟᱦᱟᱸᱭ ᱠᱳᱪᱤᱝ ᱟᱠᱟᱱᱟᱭ ᱵᱷᱟᱹᱜᱤ, ᱢᱟᱱᱮ ᱠᱳᱪᱤᱝ ᱥᱮᱱᱴᱟᱨ ᱠᱚᱨᱮ ᱯᱟᱲᱦᱟᱣ ᱟᱠᱟᱱᱟᱭ, ᱟᱨ ᱜᱤᱫᱽᱨᱟᱹ ᱠᱷᱚᱡ ᱵᱷᱟᱹᱜᱤ ᱯᱟᱲᱦᱟᱣ ᱦᱮᱡ ᱟᱠᱟᱱᱟᱭ, ᱩᱱᱤ ᱫᱚ ᱵᱷᱟᱹᱜᱤ ᱯᱷᱮᱢᱤᱞᱤ ᱨᱤᱱᱤᱡ ᱜᱤᱫᱽᱨᱟᱹᱭ ᱦᱩᱭ ᱠᱚᱜᱼᱟᱭ, ᱢᱮᱱᱫᱚ ᱜᱟᱨᱰᱤᱭᱟᱱ ᱠᱚᱠᱚ ᱥᱤᱠᱠᱷᱤᱛ ᱠᱚᱜᱼᱟ ᱟᱨ ᱵᱟᱝ ᱜᱟᱨᱰᱤᱭᱟᱱ ᱠᱚᱠᱚ ᱪᱟᱹᱠᱨᱤ ᱠᱟᱜᱼᱟ᱾ ᱚᱱᱠᱟᱱᱤᱡ ᱯᱷᱮᱢᱤᱞᱤ ᱨᱤᱱᱤᱡ ᱜᱤᱫᱽᱨᱟᱹ ᱠᱟᱱᱟᱭ᱾ ᱛᱚ ᱩᱱᱤ ᱦᱚᱸ ᱮᱥᱴᱤ, ᱤᱧ ᱦᱚᱸ ᱮᱥᱴᱤ᱾ ᱡᱟᱦᱟᱸ ᱠᱷᱟᱹᱛᱤᱨ ᱤᱧ ᱫᱚ ᱚᱸᱰᱮ ᱫᱚᱧ ᱠᱟᱹᱴᱤᱡᱼᱟ, ᱡᱟᱦᱟᱱᱟᱜ ᱠᱚ ᱠᱩᱞᱤᱭᱤᱧᱟ ᱵᱟᱹᱧ ᱞᱟᱹᱭ ᱫᱟᱲᱮᱭᱟᱜᱼᱟ, ᱤᱧ ᱴᱷᱮᱡ ᱩᱱᱟᱹᱜ ᱱᱚᱞᱮᱡᱽ ᱵᱟᱹᱱᱩᱜᱼᱟ᱾ ᱡᱟᱦᱟᱸᱭ ᱴᱷᱮᱡ ᱚᱱᱟ ᱱᱚᱞᱮᱡᱽ ᱢᱮᱱᱟᱜᱼᱟ, ᱩᱱᱤ ᱦᱟᱸᱜ ᱮ ᱯᱟᱥ ᱠᱮᱜᱼᱟᱭ᱾ ᱛᱚ ᱚᱱᱮ ᱚᱱᱠᱟᱱ ᱴᱷᱮᱡ ᱫᱚ ᱱᱚᱞᱮᱡᱽ ᱛᱟᱦᱮᱱᱟ, ᱛᱚᱵᱮ ᱩᱱᱠᱩ ᱚᱱᱟ ᱪᱟᱹᱠᱨᱤ ᱫᱚᱠᱚ ᱟᱯᱱᱟᱨ ᱠᱮᱜᱼᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ, ᱢᱟᱱᱮ ᱩᱱᱠᱩ ᱪᱟᱹᱠᱨᱤ ᱠᱚ ᱧᱟᱢᱮᱜᱼᱟ, ᱟᱯᱱᱟᱨ ᱫᱚ ᱵᱟᱢ ᱧᱟᱢᱮᱜᱼᱟ᱾ ᱴᱨᱟᱭ ᱠᱟᱜ ᱟᱹᱧ, ᱟᱹᱰᱤ ᱜᱟᱱᱤᱧ ᱴᱨᱟᱭ ᱠᱟᱜᱼᱟ, ᱢᱮᱱᱠᱷᱟᱱ ᱪᱟᱹᱠᱨᱤ ᱵᱟᱭ ᱧᱟᱢ ᱠᱟᱱᱟ, ᱧᱟᱢ ᱞᱮᱠᱟ ᱦᱚᱸ ᱵᱟᱝ ᱵᱩᱡᱷᱟᱹᱣ ᱞᱮᱱᱟ᱾ ᱚᱱᱟ ᱠᱷᱟᱹᱛᱤᱨ ᱞᱟᱥᱴ ᱨᱮ ᱤᱭᱩᱴᱩᱵᱽ ᱨᱤᱧ ᱟᱬᱜᱚᱭᱮᱱᱟ᱾ ᱤᱭᱩᱴᱩᱵᱽ ᱨᱮ ᱟᱬᱜᱚ ᱯᱚᱨᱮ ᱱᱚᱜᱼᱚᱭ ᱦᱟᱸᱜ ᱵᱟᱨ ᱯᱩᱭᱥᱟᱹ ᱤᱱᱠᱚᱢ ᱵᱟᱲᱟ ᱟᱠᱟᱱ ᱛᱮ ᱡᱟᱦᱟᱸ ᱜᱮ ᱚᱲᱟᱜ ᱫᱩᱣᱟᱹᱨ ᱠᱚ ᱟᱨ ᱵᱟᱝ ᱜᱟᱹᱰᱤ ᱢᱚᱴᱚᱨ ᱠᱚ ᱫᱮᱡ ᱦᱩᱭᱩᱜ ᱠᱟᱱᱟ, ᱵᱟᱠᱷᱟᱡ ᱫᱚ ᱱᱤᱭᱟᱹ ᱦᱚᱸ ᱵᱟᱝ ᱦᱩᱭ ᱠᱚᱜᱼᱟ ᱡᱩᱫᱤ ᱤᱧ ᱤᱭᱩᱴᱩᱵᱽ ᱨᱮᱦᱚᱸ ᱵᱟᱹᱧ ᱟᱬᱜᱚ ᱠᱚᱜᱼᱟ᱾ ᱛᱚ ᱮᱡᱩᱠᱮᱥᱚᱱ ᱱᱚᱰᱮ ᱠᱟᱹᱢᱤ ᱠᱮᱜᱼᱟᱭ ᱚᱠᱟ ᱞᱮᱠᱟ? ᱮᱡᱩᱠᱮᱥᱚᱱ ᱛᱮ ᱤᱧ ᱦᱟᱛᱟᱣ ᱞᱮᱜᱼᱟ, ᱡᱟᱦᱟᱸ ᱜᱮ ᱠᱟᱹᱢᱤ ᱠᱟᱛᱮ ᱨᱮᱦᱚᱸ ᱡᱟᱦᱟᱸ ᱞᱮᱠᱟ ᱨᱮᱜᱮ ᱯᱟᱲᱦᱟᱣ ᱵᱟᱲᱟ ᱠᱟᱛᱮ ᱮᱡᱩᱠᱮᱥᱚᱱ ᱤᱧ ᱦᱟᱛᱟᱣ ᱠᱮᱜᱼᱟ, ᱚᱱᱟ ᱮᱡᱩᱠᱮᱥᱚᱱ ᱨᱮ ᱡᱟᱦᱟᱸ ᱱᱚᱞᱮᱡᱽ ᱠᱚᱢ ᱵᱮᱥᱤ ᱧᱟᱢᱮᱱᱟ, ᱚᱱᱟ ᱯᱨᱟᱭᱵᱷᱮᱴ ᱥᱛᱚᱨ ᱨᱤᱧ ᱞᱟᱜᱟᱣ ᱠᱮᱜᱼᱟ ᱠᱤᱝᱵᱟ ᱵᱤᱡᱽᱱᱮᱥ ᱞᱮᱠᱟᱛᱤᱧ ᱧᱮᱞ ᱠᱮᱜᱼᱟ᱾ ᱢᱮᱱᱠᱷᱟᱱ ᱜᱚᱵᱷᱢᱮᱱᱴ ᱪᱟᱹᱠᱨᱤ ᱧᱟᱢ ᱫᱚ ᱩᱱᱟᱹᱜ ᱤᱡᱤ ᱫᱚ ᱵᱟᱝ ᱠᱟᱱᱟ, ᱟᱨ ᱜᱚᱵᱷᱢᱮᱱᱴ ᱪᱟᱹᱠᱨᱤ ᱵᱟᱠᱷᱨᱟ ᱫᱚ ᱴᱮᱞᱮᱱᱴ ᱟᱹᱰᱤᱜᱟᱱ ᱛᱟᱦᱮᱸ ᱫᱚᱨᱠᱟᱨ᱾ ᱚᱱᱮ ᱚᱱᱟ ᱠᱷᱟᱹᱛᱤᱨ ᱱᱤᱭᱟᱹ ᱫᱷᱟᱣ ᱦᱚᱸ ᱚᱱᱮ ᱚᱱᱟ ᱪᱟᱹᱠᱨᱤ ᱡᱚᱠᱷᱚᱱ ᱵᱟᱝ ᱧᱟᱢᱚᱜ ᱠᱟᱱᱟ, ᱚᱱᱟ ᱨᱟᱹᱜᱤ ᱠᱚᱛᱮ ᱱᱤᱭᱟᱹ ᱫᱷᱟᱣ ᱟᱨᱦᱚᱸ ᱚᱞᱚᱜ ᱥᱟᱱᱟᱧ ᱠᱟᱱᱟ᱾ ᱟᱨ ᱮᱢᱴᱮᱠ ᱦᱟᱸᱜ ᱯᱷᱟᱭᱱᱟᱞ ᱤᱧ ᱠᱚᱨᱟᱣᱮᱫᱼᱟ ᱱᱤᱭᱟᱹ ᱫᱷᱟᱣ᱾ ᱰᱚᱠᱩᱢᱮᱱᱴ ᱵᱷᱮᱨᱤᱯᱷᱤᱠᱮᱥᱚᱱ ᱦᱮᱱᱟᱜ ᱠᱟᱜᱼᱟ, ᱟᱹᱰᱤ ᱥᱩᱨ ᱫᱤᱱ ᱵᱷᱤᱛᱤᱨ ᱨᱮ ᱮᱢᱴᱮᱠ ᱤᱧ ᱠᱚᱨᱟᱣᱮᱫᱼᱟ, ᱢᱟᱱᱮ ᱤᱭᱩᱴᱩᱵᱽ ᱯᱩᱭᱥᱟᱹ ᱛᱮ᱾ ᱢᱟᱲᱟᱝ ᱢᱟ ᱠᱟᱹᱢᱤ ᱯᱩᱭᱥᱟᱹ ᱛᱮ ᱵᱤᱴᱮᱠ ᱤᱧ ᱠᱚᱨᱟᱣ ᱞᱮᱜᱼᱟ, ᱱᱚᱣᱟ ᱫᱚ ᱤᱭᱩᱴᱩᱵᱽ ᱯᱩᱭᱥᱟᱹ ᱛᱮ ᱮᱢᱴᱮᱠ ᱤᱧ ᱠᱚᱨᱟᱣᱮᱫᱼᱟ᱾ ᱛᱚ ᱮᱢᱴᱮᱠ ᱠᱚᱨᱟᱣ ᱠᱟᱛᱮ ᱪᱟᱹᱠᱨᱤ ᱵᱟᱠᱷᱨᱟ ᱫᱚ ᱵᱟᱝᱟ, ᱱᱚᱞᱮᱡᱽ ᱛᱮᱫ ᱰᱷᱮᱨᱚᱜᱼᱟ, ᱥᱟᱨᱴᱤᱯᱷᱤᱠᱮᱴ ᱢᱤᱫᱴᱟᱝ ᱛᱟᱦᱮᱱᱟ, ᱵᱟᱝᱟ ᱡᱟᱦᱟᱱᱟᱜ ᱠᱷᱮᱛᱨᱚ ᱨᱮ ᱯᱷᱤᱞᱰ ᱨᱮ ᱱᱤᱡᱮ ᱛᱮ ᱨᱮᱦᱚᱸ ᱵᱤᱡᱽᱱᱮᱥ ᱚᱠᱟ ᱛᱤᱸᱜᱩ ᱦᱩᱭᱩᱜᱼᱟ, ᱚᱸᱰᱮ ᱢᱤᱫᱴᱟᱝ ᱥᱟᱦᱚᱥ ᱵᱩᱡᱷᱟᱹᱜᱼᱟ, ᱵᱟᱝᱟ ᱤᱧ ᱫᱚ ᱱᱤᱱᱟᱹᱜ ᱤᱧ ᱚᱞ ᱯᱟᱲᱦᱟᱣ ᱠᱟᱱᱟ, ᱤᱧᱟᱹᱜ ᱱᱤᱱᱟᱹᱜ ᱱᱚᱞᱮᱡᱽ ᱢᱮᱱᱟᱜᱼᱟ᱾ ᱠᱤᱱᱛᱩ ᱪᱟᱹᱠᱨᱤ ᱢᱟ ᱚᱱᱟ ᱢᱟ ᱵᱟᱭ ᱧᱮᱞᱟ ᱡᱮ ᱚᱠᱟ ᱱᱚᱞᱮᱡᱽ ᱢᱮᱱᱟᱜ ᱛᱟᱢᱟ, ᱟᱢᱟᱜ ᱱᱟᱣᱟ ᱯᱟᱞᱮ ᱛᱟᱨ ᱵᱤᱡᱽᱱᱮᱥᱟᱜ ᱱᱚᱞᱮᱡᱽ ᱵᱟᱹᱲᱛᱤ ᱛᱟᱦᱮᱸ ᱠᱚᱜ ᱛᱟᱢᱟ, ᱟᱡ ᱚᱠᱟᱭ ᱠᱩᱥᱪᱟᱱ ᱮᱫ ᱢᱮᱭᱟᱭ ᱚᱱᱟ ᱱᱚᱞᱮᱡᱽ ᱵᱟᱝ ᱛᱟᱦᱮᱸ ᱠᱚᱜᱼᱟ, ᱡᱟᱦᱟᱸ ᱠᱷᱟᱹᱛᱤᱨ ᱪᱟᱹᱠᱨᱤ ᱫᱚ ᱵᱟᱢ ᱧᱟᱢᱟ᱾ ᱚᱱᱟ ᱠᱷᱟᱹᱛᱤᱨ ᱯᱳᱥᱴᱟᱞ ᱪᱟᱹᱠᱨᱤ ᱠᱚ ᱦᱩᱭᱮᱱ, ᱴᱤᱪᱚᱨ ᱪᱟᱹᱠᱨᱤ ᱦᱩᱭᱮᱱ, ᱡᱮᱭᱤ, ᱡᱟᱦᱟᱸ ᱡᱮᱭᱤ ᱪᱟᱹᱠᱨᱤ, ᱨᱮᱞᱣᱮ ᱡᱮᱭᱤ ᱠᱚ ᱦᱩᱭᱮᱱ, ᱮᱥᱮᱥᱥᱤ ᱪᱟᱹᱠᱨᱤ ᱦᱩᱭᱮᱱ, ᱟᱨᱢᱤ ᱦᱩᱭᱮᱱ, ᱯᱩᱞᱤᱥ ᱦᱩᱭᱮᱱ, ᱟᱨᱢᱤ ᱯᱩᱞᱤᱥ ᱛᱮᱢᱟ ᱟᱵᱚᱣᱟᱜ ᱦᱟᱭᱤᱴ ᱵᱟᱝ ᱦᱩᱭᱩᱜᱼᱟ᱾ ᱤᱱᱟᱹ ᱵᱟᱫᱮ ᱚᱯᱷᱤᱥᱤᱭᱟᱞ ᱡᱟᱦᱟᱸ ᱛᱤᱱᱟᱹᱜ ᱜᱮ ᱪᱟᱹᱠᱨᱤ, ᱡᱮᱛᱮ ᱦᱚᱸ ᱪᱟᱹᱠᱨᱤ, ᱯᱨᱟᱭ ᱛᱚ ᱡᱷᱚᱛᱚ ᱪᱟᱹᱠᱨᱤ ᱨᱮᱜᱮ ᱯᱷᱚᱨᱢ ᱯᱚᱠᱟᱣ ᱠᱟᱛᱮᱫ ᱢᱤᱫ ᱫᱷᱟᱣ ᱵᱟᱨ ᱫᱷᱟᱣ, ᱢᱤᱫ ᱫᱷᱟᱣ ᱵᱟᱨ ᱫᱷᱟᱣ ᱫᱚ ᱴᱨᱟᱭ ᱠᱟᱜ ᱜᱤᱭᱟᱹᱧ, ᱴᱨᱟᱭ ᱠᱟᱜ ᱜᱤᱭᱟᱹᱧ, ᱢᱮᱱᱠᱷᱟᱱ ᱧᱟᱢ ᱵᱟᱭ ᱧᱟᱢᱚᱜ ᱠᱟᱱᱟ, ᱤᱱᱟᱹᱜ ᱫᱷᱟᱹᱵᱤᱡ ᱵᱟᱹᱧ ᱥᱮᱴᱮᱨ ᱫᱟᱲᱮᱭᱟᱜ ᱠᱟᱱᱟ᱾ ᱱᱮᱛᱟᱨ ᱫᱷᱟᱹᱵᱤᱡ ᱦᱚᱸ ᱛᱟᱞᱟ ᱛᱟᱞᱟᱨᱮ ᱛᱤᱥ ᱠᱚᱛᱮ ᱨᱤᱧ ᱢᱚᱱᱮ ᱜᱚᱫ ᱠᱷᱟᱱ ᱫᱚᱧ ᱮᱢ ᱵᱟᱲᱟᱭ ᱜᱮᱭᱟ ᱢᱤᱢᱤᱫᱴᱟᱝ, ᱢᱟᱱᱮ ᱮᱠᱡᱟᱢ ᱠᱚ, ᱡᱚᱵ ᱵᱟᱠᱷᱨᱟ᱾ ᱟᱫᱚ ᱮᱸᱰᱮ ᱫᱷᱟᱹᱵᱤᱡ ᱵᱟᱭ ᱥᱮᱴᱮᱨᱚᱜᱼᱟᱭ ᱟᱵᱚᱣᱟᱜ ᱨᱮᱝᱠ᱾ ᱡᱟᱦᱟᱸ ᱞᱮᱠᱟ ᱫᱤᱱ ᱠᱟᱞᱚᱢᱤᱧ ᱮᱢ ᱞᱮᱜᱼᱟ ᱟᱭᱮᱥ ᱯᱚᱨᱤᱠᱠᱷᱟ, ᱥᱤᱵᱤᱞ ᱥᱟᱨᱵᱷᱤᱥ ᱮᱠᱡᱟᱢ, ᱟᱫᱚ ᱨᱮᱝᱠ ᱵᱟᱭ ᱥᱮᱴᱮᱨ ᱞᱮᱜᱼᱟ᱾ ᱤᱧ ᱮᱢ ᱢᱟ ᱥᱟᱱᱟᱧ ᱠᱟᱱᱟ, ᱯᱟᱞᱮ ᱧᱟᱢᱚᱜᱼᱟ, ᱠᱤᱱᱛᱩ ᱱᱚᱞᱮᱡᱽ ᱛᱟᱦᱮᱱ ᱛᱟᱢᱟ ᱛᱚᱵᱮ ᱛᱚ, ᱚᱱᱟ ᱠᱚᱨᱮᱱᱟᱜ ᱨᱮᱦᱚᱸ ᱮᱠᱥᱯᱤᱨᱤᱭᱮᱱᱥ ᱢᱤᱫᱴᱟᱝ ᱧᱟᱢᱚᱜ ᱠᱟᱱᱟ᱾ ᱛᱚ ᱚᱱᱟ ᱠᱷᱟᱹᱛᱤᱨ ᱯᱨᱟᱭ ᱛᱚ ᱡᱷᱚᱛᱚ ᱞᱮᱠᱟᱱ ᱮᱠᱡᱟᱢ ᱜᱤᱧ ᱮᱢ ᱠᱟᱜᱼᱟ᱾ ᱠᱳᱣᱟᱞᱤᱯᱷᱟᱭ ᱫᱚ ᱚᱱᱟ ᱞᱳᱠᱳ ᱯᱟᱭᱞᱚᱴ ᱨᱤᱧ ᱠᱳᱣᱟᱞᱤᱯᱷᱟᱭ ᱞᱮᱜᱼᱟ, ᱢᱮᱱᱠᱷᱟᱱ ᱢᱩᱪᱟᱹᱫ ᱥᱴᱮᱡᱽ ᱨᱤᱧ ᱢᱟᱱᱮᱧ ᱦᱟᱨᱟᱣᱮᱱᱟ᱾ ᱤᱱᱟᱹ ᱯᱚᱨᱮ ᱢᱤᱫ ᱫᱷᱟᱣ ᱜᱮ, ᱤᱱᱟᱹ ᱯᱚᱨᱮ ᱞᱳᱠᱳ ᱯᱟᱭᱞᱚᱴ ᱜᱮ ᱟᱫᱚ ᱵᱟᱹᱧ ᱯᱷᱚᱞᱳ ᱠᱟᱜᱼᱟ᱾ ᱤᱱᱟᱹ ᱯᱚᱨᱮ ᱢᱟ ᱤᱭᱩᱴᱩᱵᱽ ᱨᱤᱧ ᱟᱬᱜᱚᱭᱮᱱᱟ, ᱛᱤᱥ ᱚᱰᱚᱠᱚᱜ ᱠᱟᱱᱟ ᱱᱳᱴᱤᱯᱷᱤᱠᱮᱥᱚᱱ ᱪᱮᱫ ᱵᱟᱝ, ᱤᱱᱟᱹ ᱯᱚᱨᱮ ᱫᱚ ᱵᱟᱹᱧ ᱯᱷᱚᱞᱳ ᱠᱟᱜᱼᱟ᱾ ᱱᱚᱞᱮᱡᱽ ᱢᱟ ᱤᱱᱟᱹᱜ ᱜᱮ ᱛᱟᱵᱚᱱᱟ, ᱱᱚᱞᱮᱡᱽ ᱰᱷᱮᱨᱚᱜᱼᱟ ᱛᱚᱵᱮ ᱛᱚ ᱡᱟᱦᱟᱱᱟᱜ ᱫᱚ ᱯᱟᱱᱛᱮ ᱥᱟᱱᱟᱢᱟ᱾ ᱱᱚᱞᱮᱡᱽ ᱢᱟ ᱤᱱᱟᱹᱜ ᱜᱮ ᱥᱴᱚᱠ ᱨᱮᱜᱮ ᱢᱮᱱᱟᱜ ᱠᱟᱜᱼᱟ᱾ ᱟᱨ ᱮᱴᱟᱜ ᱚᱲᱟᱜ ᱨᱮᱱ ᱜᱤᱫᱽᱨᱟᱹ ᱫᱚ ᱩᱱᱠᱩ ᱫᱚᱠᱚ ᱯᱟᱲᱦᱟᱜ ᱠᱟᱱᱟ, ᱩᱱᱠᱩ ᱫᱚ ᱠᱳᱪᱤᱝ ᱵᱟᱠᱷᱨᱟ ᱚᱞ, ᱢᱟᱱᱮ ᱯᱟᱲᱦᱟᱣ ᱪᱟᱵᱟ ᱯᱚᱨᱮ ᱦᱚᱸ ᱠᱳᱪᱤᱝᱚᱜ ᱠᱟᱱᱟ ᱠᱚ, ᱠᱳᱪᱤᱝ ᱵᱟᱠᱷᱨᱟ ᱢᱮᱥ ᱯᱩᱭᱥᱟᱹ ᱠᱷᱚᱨᱪᱚᱜᱼᱟ, ᱚᱱᱟ ᱚᱠᱚᱭ ᱮᱢᱚᱜᱼᱟᱭ? ᱜᱟᱨᱰᱤᱭᱟᱱᱮ ᱮᱢᱚᱜᱼᱟᱭ᱾ ᱜᱟᱨᱰᱤᱭᱟᱱ ᱡᱩᱫᱤ ᱥᱴᱨᱚᱝ ᱜᱮᱭᱟᱭ ᱮᱢᱚᱜᱼᱟᱭ, ᱨᱮᱸᱜᱮᱡ ᱚᱲᱟᱜ ᱜᱟᱨᱰᱤᱭᱟᱱ ᱫᱚ ᱵᱟᱭ ᱮᱢ ᱫᱟᱲᱮᱭᱟᱜᱼᱟ᱾ ᱛᱚ ᱱᱚᱜᱼᱚ ᱱᱚᱣᱟ ᱠᱟᱛᱷᱟ ᱱᱩᱱᱟᱹᱜ ᱠᱟᱛᱷᱟᱧ ᱞᱟᱹᱭᱟᱫ ᱯᱮᱭᱟ ᱱᱚᱣᱟ ᱠᱷᱟᱹᱛᱤᱨ, ᱪᱮᱫᱟᱜ ᱥᱮ ᱠᱩᱴᱟ ᱡᱟᱦᱟᱸ ᱩᱴᱷᱟᱹᱣ ᱠᱟᱛᱷᱟ ᱠᱚ ᱞᱟᱹᱭᱮᱜᱼᱟ, ᱠᱩᱴᱟ ᱵᱷᱤᱛᱤᱨ ᱨᱮ ᱠᱩᱴᱟ ᱠᱚ ᱟᱹᱜᱩᱭᱮᱜᱼᱟ, ᱠᱩᱴᱟᱹ ᱫᱚ ᱵᱟᱠᱚ ᱩᱴᱷᱟᱹᱣᱮᱜᱼᱟ, ᱠᱩᱴᱟ ᱵᱷᱤᱛᱤᱨ ᱨᱮ ᱠᱩᱴᱟᱹ ᱠᱚ ᱟᱹᱜᱩᱭᱮᱜᱼᱟ᱾ ᱨᱮᱸᱜᱮᱡ ᱦᱚᱲ ᱢᱤᱫᱴᱟᱝ ᱯᱩᱨᱟᱹ ST ᱠᱩᱴᱟᱹ ᱨᱮᱠᱚ ᱫᱚᱦᱚ ᱠᱚᱣᱟ, ᱟᱨ ᱨᱮᱸᱜᱮᱡ ᱦᱚᱲ ᱢᱤᱱᱤᱢᱟᱢ ᱡᱟᱦᱟᱸ ᱤᱱᱠᱚᱢ ᱛᱟᱦᱮᱱᱟ ᱚᱸᱰᱮ ᱠᱷᱚᱡ ᱵᱟᱹᱲᱛᱤ ᱠᱚ ᱫᱚ ᱩᱱᱠᱩ ᱫᱚ ST ᱢᱟ ᱦᱟᱸᱜ ST ᱠᱚ ᱛᱟᱦᱮᱱᱟ, ᱢᱮᱱᱠᱷᱟᱱ ᱚᱱᱟ ᱪᱟᱹᱠᱨᱤ ᱠᱷᱮᱛᱨᱚ ᱨᱮ ᱠᱩᱴᱟ ᱫᱚ ᱵᱟᱭ ᱠᱟᱹᱢᱤᱭᱟ᱾ ᱛᱚ ᱱᱚᱣᱟ ᱠᱮᱥ ᱨᱮ ᱟᱨ ᱢᱤᱫᱴᱟᱝ ᱡᱩᱫᱤ ᱱᱚᱣᱟ ᱟᱵᱚ ᱡᱚ ᱢᱚᱭᱩᱨᱵᱷᱚᱸᱡᱽ ᱨᱮ ᱡᱟᱦᱟᱸ ᱢᱮᱱᱟᱜᱼᱟ ST ᱠᱳᱴᱟ ᱛᱮ ᱤᱞᱮᱠᱥᱚᱱ ᱠᱚ ᱞᱟᱹᱲᱦᱟᱹᱭᱮᱜᱼᱟ, ᱱᱚᱰᱮ ᱦᱚᱸ ᱚᱱᱟᱭ ᱠᱟᱹᱢᱤ ᱫᱟᱲᱮᱭᱟᱜᱼᱟᱭ᱾ ᱟᱵᱚ ᱱᱚᱝᱠᱟᱜ ᱠᱟᱱᱟ, ᱡᱟᱦᱟᱸᱭ ᱢᱚᱱᱛᱨᱤ ᱟᱠᱟᱱᱟᱭ ᱱᱤᱭᱟᱹ ᱫᱷᱟᱣ, ᱠᱟᱞᱚᱢ ᱦᱚᱸᱭ ᱢᱚᱱᱛᱨᱤᱜ ᱠᱟᱱᱟᱭ, ᱟᱨ ᱥᱟᱛᱚᱢ ᱦᱚᱸᱭ ᱢᱚᱱᱛᱨᱤᱜ ᱠᱟᱱᱟᱭ, ᱫᱤᱱ ᱜᱮ ᱩᱱᱤ ᱜᱮ ᱢᱚᱱᱛᱨᱤ᱾ ᱡᱩᱫᱤ ᱱᱚᱜᱼᱚᱭ ᱱᱚᱣᱟ ᱠᱳᱴᱟ ᱠᱚ ᱞᱟᱜᱟᱣ ᱜᱚᱫ ᱠᱟᱜᱼᱟ, ᱱᱚᱜᱼᱚᱭ ᱡᱮ ST ᱵᱷᱤᱛᱤᱨ ᱨᱮ ST, ᱱᱤᱱᱟᱹᱜ ᱤᱱᱠᱚᱢ ᱠᱷᱚᱡ ᱵᱟᱹᱲᱛᱤ ᱵᱟᱞᱟ ᱫᱚ ST ᱠᱳᱴᱟ ᱵᱟᱠᱚ ᱧᱟᱢᱟ, ᱛᱚᱵᱮ ᱫᱚ ᱩᱱᱤ ᱫᱚ ᱡᱮᱱᱟᱨᱟᱞ ᱛᱮᱭ ᱪᱟᱞᱟᱜ ᱠᱟᱱᱟᱭ, ᱩᱱᱤ ᱫᱚ ᱚᱱᱟ ᱠᱳᱴᱟ ᱵᱷᱤᱛᱤᱨ ᱨᱮ ᱵᱟᱭ ᱪᱟᱞᱟᱜ ᱠᱟᱱᱟ᱾ ᱛᱚᱵᱮ ᱫᱚ ᱚᱠᱚᱭ ᱞᱟᱹᱲᱦᱟᱹᱭᱟ ᱤᱞᱮᱠᱥᱚᱱ ᱨᱮ? ᱡᱟᱦᱟᱸᱭ ᱚᱱᱟ ᱤᱱᱟᱹᱜ ᱤᱱᱠᱚᱢ ᱠᱷᱚᱡ ᱞᱟᱛᱟᱨ ᱨᱮ ᱛᱟᱦᱮᱱᱟᱭ, ᱩᱱᱠᱩ ᱠᱚ ᱢᱚᱱᱛᱨᱤᱜᱼᱟ᱾ ᱢᱚᱱᱛᱨᱤᱭᱮᱱ ᱯᱚᱨᱮ ᱤᱱᱠᱚᱢ ᱰᱷᱮᱨᱮᱱ ᱛᱟᱭᱟ, ᱩᱱᱤ ᱦᱚᱸᱭ ᱟᱣᱩᱴ ᱮᱱᱟ, ᱟᱫᱚ ᱫᱩᱥᱨᱟᱹ ᱫᱚ ᱩᱱᱤ ᱵᱟᱭ ᱢᱚᱱᱛᱨᱤ ᱫᱟᱲᱮᱭᱟᱜᱼᱟ᱾ ᱟᱨᱦᱚᱸ ᱱᱟᱣᱟᱱᱤᱡ ᱚᱠᱚᱭ ᱨᱮᱸᱜᱮᱡ ᱦᱚᱲᱮ ᱛᱟᱦᱮᱱᱟ, ᱩᱱᱤ ᱯᱟᱹᱨᱤ ᱢᱚᱱᱛᱨᱤᱜᱼᱟᱭ᱾ ᱱᱚᱣᱟ ᱫᱚ ᱢᱤᱫ ᱥᱮᱱ ᱛᱮ ᱴᱷᱤᱠ ᱜᱮᱭᱟ, ᱩᱱᱤ ᱡᱟᱦᱟᱸᱭ ᱢᱚᱱᱛᱨᱤᱜ ᱠᱟᱱᱟ, ᱩᱱᱤ ᱢᱟ ᱤᱱᱠᱚᱢ ᱰᱷᱮᱨᱮᱱ ᱯᱚᱨᱮ ᱟᱫᱚ ᱩᱱᱤ ᱫᱚ ᱟᱫᱚ ᱵᱟᱭ ᱢᱚᱱᱛᱨᱤ ᱫᱟᱲᱮᱭᱟᱜᱼᱟᱭ, ᱥᱮᱠᱮᱱᱰ ᱴᱟᱭᱤᱢ ᱫᱚ ᱤᱞᱮᱠᱥᱚᱱ ᱵᱟᱭ ᱞᱟᱹᱲᱦᱟᱹᱭ ᱫᱟᱲᱮᱭᱟᱜᱼᱟ᱾ ᱡᱩᱫᱤ ᱱᱚᱣᱟ ᱠᱳᱴᱟ ᱱᱚᱜᱼᱚᱭ ᱡᱮ ᱠᱚ ᱞᱮᱭᱟᱨ ᱵᱚᱱᱟ, ᱛᱚ ᱱᱚᱣᱟ ST ᱠᱳᱴᱟ ᱛᱮ ᱡᱩᱫᱤ ᱱᱩᱠᱩ ᱱᱩᱠᱩ ᱠᱚ ᱪᱟᱞᱟᱜᱼᱟ ᱨᱮᱸᱜᱮᱡ ᱦᱚᱲ, ᱛᱚᱵᱮ ᱫᱚ ᱱᱩᱠᱩ ᱠᱚ ᱞᱟᱹᱲᱦᱟᱹᱭ ᱫᱟᱲᱮᱭᱟᱜᱼᱟ᱾ ᱡᱤᱛᱠᱟᱹᱨ ᱮᱱᱟᱭ, ᱩᱱᱤ ᱤᱱᱠᱚᱢ ᱰᱷᱮᱨᱮᱱ ᱛᱟᱭᱟ, ᱩᱱᱤ ᱵᱟᱫ ᱮᱱᱟᱭ᱾ ᱚᱠᱚᱭ ᱵᱟᱭ ᱡᱤᱛᱠᱟᱹᱨ ᱟᱠᱟᱱᱟ, ᱤᱱᱠᱚᱢ ᱠᱚᱢ ᱜᱮᱛᱟᱭᱟ, ᱩᱱᱤ ᱫᱩᱥᱨᱟᱹᱭ ᱞᱟᱹᱲᱦᱟᱹᱭ ᱫᱟᱲᱮᱭᱟᱜᱼᱟ᱾ ᱪᱟᱹᱠᱨᱤ ᱦᱚᱸ ᱚᱱᱠᱟ, ᱪᱟᱹᱠᱨᱤ ᱠᱮᱜᱼᱟᱭ ᱨᱮᱸᱜᱮᱡ ᱦᱚᱲ, ᱤᱱᱠᱚᱢ ᱰᱷᱮᱨᱮᱱ ᱛᱟᱭᱟ, ᱩᱱᱤ ᱨᱮᱱ ᱯᱷᱮᱢᱤᱞᱤ ᱥᱩᱫᱷᱨᱟᱹᱣ ᱮᱱᱟ ᱠᱚ, ᱩᱱᱠᱩ ᱫᱚ ᱠᱳᱴᱟ ᱠᱷᱚᱡ ᱠᱚ ᱚᱰᱚᱠ ᱮᱱᱟ᱾ ᱚᱠᱚᱭ ᱠᱚ ᱨᱮᱸᱜᱮᱡ ᱜᱮᱭᱟ, ᱩᱱᱠᱩ ᱯᱟᱹᱨᱤ ᱠᱳᱴᱟ ᱛᱮᱠᱚ ᱪᱟᱞᱟᱜ ᱠᱟᱱᱟ᱾ ᱱᱚᱣᱟ ᱫᱚ ᱟᱹᱰᱤ ᱵᱮᱥ ᱜᱮᱭᱟ, ᱢᱤᱫ ᱥᱮᱱ ᱛᱮᱫᱚ ᱩᱭᱦᱟᱹᱨ ᱞᱮᱠᱷᱟᱱ ᱫᱚ ᱟᱹᱰᱤ ᱵᱮᱥ, ᱢᱟᱱᱮ ᱥᱤᱥᱴᱮᱢ ᱠᱚ ᱟᱹᱜᱩ ᱠᱟᱜᱼᱟ, ᱠᱳᱴᱟ ᱵᱷᱤᱛᱤᱨ ᱨᱮ ᱠᱳᱴᱟ ᱫᱚ᱾ ᱟᱨ ᱵᱟᱠᱷᱟᱡ ᱫᱚ ᱠᱤᱥᱟᱹᱬ ᱦᱚᱲ ᱜᱮᱠᱚ ᱪᱟᱹᱠᱨᱤᱭᱟ, ᱨᱮᱸᱜᱮᱡ ᱦᱚᱲ ᱫᱚ ᱤᱱᱠᱟᱹ ᱜᱮᱢ ᱛᱟᱦᱮᱸ ᱠᱚᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫ ᱠᱟᱛᱷᱟᱧ ᱞᱟᱹᱭᱟ ᱢᱩᱪᱟᱹᱫ ᱨᱮ, ᱡᱩᱫᱤ SC ST ᱯᱩᱨᱟᱹ ᱠᱚ ᱩᱴᱷᱟᱹᱣᱟ, ᱛᱚᱵᱮ ᱫᱚ ᱟᱱᱫᱳᱞᱚᱱ ᱦᱩᱭᱩᱜᱼᱟ᱾ ᱱᱚᱣᱟ ᱵᱟᱠᱷᱨᱟ ᱫᱚ ᱵᱟᱵᱚᱱ ᱛᱷᱤᱨᱚᱜᱼᱟ, ᱱᱚᱣᱟ ᱵᱟᱠᱷᱨᱟ ᱫᱚ ᱱᱤᱦᱟᱹᱛ ᱦᱚᱨ ᱛᱮᱵᱚᱱ ᱟᱬᱜᱚᱱᱟ, ᱨᱟᱡᱽᱡᱚ ᱨᱟᱥᱛᱟ ᱛᱮᱵᱚᱱ ᱟᱬᱜᱚᱱᱟ, ᱟᱨ ᱥᱴᱨᱟᱭᱤᱠ ᱱᱤᱦᱟᱹᱛ ᱠᱚᱨᱟᱣ ᱞᱟᱹᱠᱛᱤ ᱠᱟᱱᱟ᱾ ᱪᱮᱫᱟᱜ ᱥᱮ SC ST ᱠᱳᱴᱟ ᱡᱩᱫᱤ ᱯᱩᱨᱟᱹ ᱠᱚ ᱩᱴᱷᱟᱹᱣ ᱩᱛᱟᱹᱨᱟ, ᱟᱵᱚ ᱢᱟ ᱯᱩᱨᱟᱹ ᱦᱟᱱᱟ ᱠᱩᱲ ᱦᱚᱸ ᱵᱟᱝᱟ, ᱱᱚᱣᱟ ᱠᱩᱲ ᱦᱚᱸ ᱵᱟᱝᱟ, ᱯᱩᱨᱟᱹ ᱠᱚ ᱵᱟᱫ ᱩᱛᱟᱹᱨ ᱠᱮᱫ ᱵᱚᱱᱟ᱾ ᱵᱟᱝ ᱞᱟᱹᱭᱚᱜᱚᱜᱼᱟ, ᱵᱟᱝ ᱞᱟᱹᱭᱚᱜᱚᱜᱼᱟ᱾ ᱥᱚᱨᱠᱟᱨᱟᱜ ᱱᱚᱣᱟ ᱡᱩᱫᱤ ᱪᱟᱞ ᱠᱟᱱᱟ, ᱛᱟᱭᱚᱢ ᱵᱤᱫᱟᱹᱞ ᱚᱱᱠᱟᱱᱟᱜ ᱦᱚᱸᱭ ᱟᱹᱜᱩ ᱫᱟᱲᱮᱭᱟᱜ ᱜᱮᱭᱟ, ᱚᱱᱟ ᱫᱚ ᱚᱠᱛᱚ ᱜᱮ ᱦᱟᱸᱜ ᱮ ᱞᱟᱹᱭᱟ᱾ ᱟᱨ ᱚᱱᱟ ᱡᱩᱫᱤ ᱦᱩᱭᱱᱟ, ᱩᱱ ᱡᱚᱠᱷᱟᱜ ᱫᱚ ᱵᱤᱫᱽᱨᱳᱦᱚ ᱠᱚᱨᱟᱣ ᱫᱚᱨᱠᱟᱨ, ᱟᱨ ᱵᱟᱝ ᱟᱵᱚ ᱦᱚᱸ ᱞᱟᱹᱲᱦᱟᱹᱭ ᱫᱚᱨᱠᱟᱨ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾